ᱵᱟᱦᱨᱮ ᱫᱤᱥᱚᱢ ᱨᱮᱱ ᱦᱚᱲ ᱠᱚᱣᱟᱜ ᱪᱮᱫ ᱞᱮᱠᱟ ᱯᱟᱹᱛᱭᱟᱹᱣ, ᱚᱱᱟ ᱠᱚ ᱛᱩᱞᱚᱱᱟᱢᱩᱞᱚᱠ ᱟᱞᱳᱪᱚᱱᱟ ᱛᱟᱦᱮᱸ ᱠᱟᱱᱟ᱾ ᱟᱫᱚ ᱟᱵᱚᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱮᱵᱚᱝ ᱡᱚᱢᱥᱤᱢ ᱵᱤᱱᱛᱤ ᱨᱮ ᱡᱟᱦᱟᱸ ᱫᱷᱟᱹᱨᱛᱤ ᱥᱤᱨᱡᱚᱱ ᱨᱮᱱᱟᱜ ᱠᱟᱛᱷᱟ, ᱚᱱᱟᱨᱮ ᱡᱚᱠᱷᱚᱱ ᱤᱧ ᱞᱟᱹᱭ ᱫᱟᱹᱧ, ᱮᱴᱟᱜ ᱮᱴᱟᱜ ᱫᱤᱥᱚᱢ ᱨᱮᱱ ᱡᱟᱦᱟᱸᱭ ᱠᱚ ᱥᱠᱚᱞᱟᱨ ᱠᱚ, Welcome back to Santhali Thought. PhD holder ᱠᱚ, ᱱᱩᱠᱩ ᱠᱚᱦᱚᱸ ᱮᱴᱟᱜ ᱫᱤᱥᱚᱢ ᱨᱮᱱᱟᱜ ᱠᱟᱛᱷᱟ ᱠᱚ ᱞᱟᱹᱭ ᱮᱫᱟ᱾ ᱟᱹᱰᱤ ᱦᱟᱦᱟᱲᱟ, ᱢᱟᱱᱮ, ᱱᱚᱣᱟ ᱧᱮᱞᱚᱜᱼᱟ, ᱡᱟᱦᱟᱸ ᱥᱟᱣᱩᱛᱷ ᱤᱥᱴ ᱵᱮᱜᱚᱨ ᱦᱚᱸ ᱤᱭᱩᱨᱳᱯ ᱨᱮᱱ ᱦᱚᱸᱠᱚ ᱛᱟᱦᱮᱸ ᱠᱟᱱᱟ, ᱤᱭᱩᱨᱳᱯ ᱫᱤᱥᱚᱢ ᱨᱮᱱ ᱦᱚᱸ ᱨᱤᱥᱟᱨᱪ ᱠᱚ ᱛᱟᱦᱮᱸ ᱠᱟᱱᱟ᱾ ᱩᱱ ᱥᱚᱢᱚᱭ ᱡᱟᱦᱟᱸᱭ ᱤᱱᱰᱤᱡᱤᱱᱟᱥ ᱯᱤᱯᱞᱥ ᱠᱚᱣᱟᱜ ᱡᱟᱦᱟᱸ, ᱡᱮᱢᱚᱱ ᱞᱟᱹᱭ ᱢᱮ, ᱞᱟᱣᱩᱥ ᱨᱮᱱ, ᱠᱟᱢᱵᱳᱰᱤᱭᱟ ᱨᱮᱱ, ᱚᱥᱴᱨᱮᱞᱤᱭᱟ ᱨᱮᱱ, ᱥᱮ ᱟᱵᱚ ᱱᱚᱣᱟ ᱪᱤᱱ ᱨᱮᱱᱟᱜ ᱯᱟᱨᱵᱚᱛᱛᱚ ᱮᱞᱟᱠᱟ ᱨᱮᱱ ᱡᱟᱦᱟᱸᱭ ᱠᱚ, ᱩᱱᱠᱩ ᱠᱚᱣᱟᱜ ᱦᱚᱸ ᱡᱟᱦᱟᱸ ᱢᱤᱛ ᱠᱟᱱᱟ, ᱡᱟᱦᱟᱸ ᱟᱠᱚᱣᱟᱜ ᱵᱤᱱᱛᱤ ᱠᱟᱱᱟ, ᱚᱱᱟ ᱠᱚ ᱵᱤᱱᱛᱤ ᱥᱚᱸᱜᱮ ᱮᱠᱫᱚᱢ ᱦᱩ ᱵᱚᱦᱩ ᱢᱤᱫᱚᱜ ᱠᱟᱱᱟ᱾ ᱟᱨᱚ ᱦᱟᱦᱟᱲᱟᱜ ᱫᱚ ᱱᱤᱭᱟᱹ ᱠᱟᱱᱟ, ᱚᱠᱟ ᱫᱚ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱛᱟᱭᱚᱢ ᱡᱚᱠᱷᱚᱱ ᱥᱟᱛ ᱵᱚᱭᱦᱟ ᱠᱚ ᱡᱟᱹᱛ ᱦᱟᱹᱴᱤᱧᱚᱜ ᱠᱟᱱᱟ, ᱥᱮ ᱟᱵᱚ ᱢᱩᱨᱩᱫ ᱵᱚᱸᱜᱟ ᱠᱷᱚᱱ ᱡᱟᱦᱟᱸ ᱢᱩᱨᱢᱩ ᱠᱚ ᱦᱩᱭᱩᱜ ᱠᱟᱱᱟ, ᱴᱷᱤᱠ ᱚᱱᱟ ᱛᱟᱭᱚᱢ ᱠᱷᱚᱱ ᱮᱴᱟᱜ ᱮᱴᱟᱜ ᱫᱤᱥᱚᱢ ᱨᱮᱱᱟᱜ ᱢᱤᱛ ᱮᱦᱚᱵ ᱠᱟᱱᱟ᱾ ᱥᱟᱵᱷᱟᱵᱤᱠ ᱵᱷᱟᱵ ᱠᱟᱛᱮᱫ ᱜᱮ ᱵᱷᱟᱨᱚᱛ ᱫᱤᱥᱚᱢ ᱨᱮᱱᱟᱜ ᱟᱥᱚᱠᱟᱭᱛᱮ ᱟᱵᱚ ᱥᱟᱱᱛᱟᱲ ᱦᱚᱯᱚᱱ, ᱡᱚᱠᱷᱚᱱ ᱤᱧ ᱥᱟᱱᱛᱟᱲ ᱨᱮᱱᱟᱜ ᱠᱟᱛᱷᱟᱧ ᱞᱟᱹᱭᱫᱟ, ᱠᱷᱮᱨᱣᱟᱞ ᱠᱷᱚᱱ ᱪᱮᱫ ᱞᱮᱠᱟ ᱠᱟᱛᱮ ᱞᱮ ᱦᱚᱲ ᱮᱱᱟ, ᱡᱚᱛᱚ ᱦᱚᱲ ᱜᱮ, ᱡᱚᱛᱚ ᱵᱤᱵᱷᱤᱱᱱᱚ ᱱᱚᱰᱮ ᱤᱧᱟᱹᱜ ᱦᱚᱸ ᱚᱱᱟ ᱟᱨᱴᱤᱠᱮᱞ ᱢᱮᱱᱟᱜ ᱛᱤᱧᱟᱹ, ᱚᱱᱛᱚᱛᱚ 10ᱴᱤ ᱥᱮᱬᱟ ᱥᱮᱬᱟ ᱥᱠᱚᱞᱟᱨ ᱠᱚᱣᱟᱜ ᱵᱳᱭ ᱯᱟᱲᱦᱟᱣ ᱠᱟᱛᱮ ᱩᱱᱠᱩ ᱠᱚᱣᱟᱜ ᱨᱮᱯᱷᱟᱨᱮᱱᱥ ᱤᱧ ᱮᱢ ᱠᱟᱫᱟ᱾ ᱨᱟᱹᱥᱠᱟᱹ ᱨᱟᱢᱫᱟᱥ ᱴᱩᱰᱩᱣᱟᱜ ᱠᱷᱚᱱ ᱮᱦᱚᱵ ᱠᱟᱛᱮ ᱞᱟᱹᱭ ᱢᱮ, ᱵᱟᱝᱜᱟᱞᱤ ᱨᱮᱱ ᱚᱛᱩᱞ ᱥᱩᱨᱟᱜ ᱠᱟᱛᱷᱟ ᱞᱟᱹᱭ ᱢᱮ, ᱱᱤᱦᱟᱨ ᱨᱚᱧᱡᱚᱱ ᱨᱟᱭᱟᱜ ᱠᱟᱛᱷᱟ ᱞᱟᱹᱭ ᱢᱮ, ᱩᱱᱠᱩ ᱠᱚᱣᱟᱜ ᱥᱮᱬᱟ ᱥᱮᱬᱟ ᱯᱩᱛᱷᱤ ᱠᱷᱚᱱ ᱯᱟᱲᱦᱟᱣ ᱠᱟᱛᱮ ᱱᱚᱣᱟ ᱞᱟᱠᱪᱟᱨ ᱵᱟᱵᱚᱫ ᱛᱮ ᱪᱮᱫ ᱠᱚ ᱞᱟᱹᱭ ᱮᱫᱟ, ᱚᱱᱟ ᱠᱚ ᱤᱧᱟᱹᱜ ᱱᱚᱰᱮ ᱛᱩᱞᱟᱹᱡᱚᱠᱷᱟ ᱠᱟᱛᱮ ᱤᱧ ᱟᱞᱳᱪᱚᱱᱟ ᱟᱠᱟᱫᱟ᱾ ᱥᱟᱶ ᱥᱟᱶᱛᱮ ᱱᱚᱜᱼᱚᱭ ᱡᱮ ᱟᱵᱚ ᱥᱤᱸᱫᱩᱨ ᱨᱮᱱᱟᱜ ᱵᱮᱣᱦᱟᱨ, ᱱᱚᱜᱼᱚᱭ ᱫᱷᱩᱵᱤ ᱜᱷᱟᱥ ᱨᱮᱱᱟᱜ ᱵᱮᱣᱦᱟᱨ, ᱞᱟᱹᱭ ᱢᱮ ᱥᱟᱥᱟᱝ ᱨᱮᱭᱟᱜ ᱵᱮᱣᱦᱟᱨ, ᱚᱠᱚᱭ ᱥᱟᱥᱟᱝ ᱵᱮᱣᱦᱟᱨ ᱦᱤᱱᱫᱩ ᱠᱚᱦᱚᱸ ᱠᱚ ᱠᱚᱨᱟᱣᱟ, ᱫᱷᱩᱵᱤ ᱜᱷᱟᱥ ᱦᱤᱱᱫᱩ ᱠᱚᱦᱚᱸ ᱠᱚ ᱠᱚᱨᱟᱣᱟ, ᱟᱵᱚ ᱠᱚᱦᱚᱸ ᱵᱚᱱ ᱠᱚᱨᱟᱣᱟ᱾ ᱟᱫᱚ ᱡᱚᱛᱚ ᱦᱚᱲ ᱜᱮᱠᱚ ᱞᱟᱹᱭ ᱫᱟᱲᱮᱭᱟᱜᱼᱟ ᱱᱚᱣᱟ ᱫᱚ ᱟᱞᱮ ᱜᱮ ᱯᱳᱭᱞᱳ ᱞᱮ ᱵᱮᱣᱦᱟᱨ ᱠᱟᱫᱟ᱾ ᱢᱮᱱᱠᱷᱟᱱ ᱨᱤᱥᱟᱨᱪ ᱨᱮᱱᱟᱜ ᱵᱮᱯᱟᱨ ᱨᱮ ᱱᱚᱝᱠᱟᱱᱟᱜ ᱴᱮᱵᱤᱞ ᱨᱮ ᱤᱭᱩᱱᱤᱵᱷᱟᱨᱥᱤᱴᱤ ᱞᱮᱵᱮᱞ ᱨᱮ ᱜᱟᱞᱢᱟᱨᱟᱣ ᱫᱚ ᱚᱱᱠᱟ ᱫᱚ ᱵᱟᱝ ᱦᱩᱭᱩᱜᱼᱟ, ᱤᱢᱳᱥᱚᱱᱟᱞᱤ ᱫᱚ ᱵᱟᱝ ᱦᱩᱭᱩᱜᱼᱟ᱾ ᱟᱞᱮᱭᱟᱜ ᱜᱮ ᱠᱟᱱᱟ, ᱟᱞᱮ ᱜᱮ ᱯᱳᱭᱞᱳ ᱠᱟᱱᱟᱞᱮ, ᱟᱞᱮ ᱜᱮ ᱟᱹᱫᱤᱵᱟᱹᱥᱤ ᱦᱚᱲ ᱠᱟᱱᱟᱞᱮ, ᱱᱚᱝᱠᱟ ᱞᱟᱹᱭ ᱨᱮᱱᱟᱜ ᱡᱩᱠᱛᱤ ᱫᱚ ᱡᱟᱦᱟᱱ ᱵᱟᱝ ᱠᱟᱱᱟ᱾ ᱟᱢᱟᱜ ᱚᱱᱟ ᱥᱟᱯᱳᱨᱴ ᱨᱮ ᱰᱚᱠᱩᱢᱮᱱᱴᱥ ᱮᱢᱚᱜ ᱦᱩᱭᱩᱜ ᱛᱟᱢᱟ᱾ ᱢᱮᱱᱢᱮ ᱚᱠᱚᱭ ᱦᱮᱨᱳᱰᱮᱴᱟᱥ ᱪᱮᱫ ᱚᱞ ᱠᱟᱫᱟ, ᱦᱤᱭᱮᱱ ᱥᱟᱝ ᱪᱮᱫ ᱮ ᱞᱟᱹᱭ ᱠᱟᱫᱟᱭ, ᱥᱮ ᱱᱩᱠᱩ ᱢᱮᱠᱥ ᱢᱩᱞᱟᱨ ᱠᱚ ᱪᱮᱫ ᱠᱚ ᱞᱟᱹᱭ ᱠᱟᱫᱟ, ᱱᱚᱝᱠᱟᱱ ᱯᱚᱱᱰᱤᱛ ᱠᱚᱣᱟᱜ ᱡᱟᱦᱟᱸ ᱵᱳᱭ ᱠᱷᱚᱱ ᱨᱮᱯᱷᱟᱨᱮᱱᱥ ᱮᱢᱚᱜ ᱦᱩᱭᱩᱜᱼᱟ᱾ ᱟᱨ ᱤᱧᱟᱹᱜ ᱱᱚᱣᱟ ᱨᱮᱯᱷᱟᱨᱮᱱᱥ ᱠᱚ ᱟᱛᱮᱫ ᱜᱮ ᱱᱩᱱᱟᱹᱜ ᱛᱟᱜᱲᱟ, ᱱᱩᱱᱟᱹᱜ ᱠᱮᱴᱮᱡ ᱱᱚᱣᱟ ᱥᱠᱨᱤᱯᱴ ᱛᱟᱦᱮᱸ ᱠᱟᱱᱟ, ᱡᱟᱦᱟᱸ ᱦᱚᱛᱮᱡ ᱛᱮ ᱤᱧ ᱡᱟᱯᱟᱱ ᱫᱤᱥᱚᱢ ᱨᱮ ᱟᱨᱚ ᱵᱟᱨ ᱫᱷᱟᱣ ᱠᱚ ᱦᱚᱦᱚ ᱟᱠᱟᱫᱤᱧᱟ᱾ ᱠᱤᱭᱳᱴᱳ ᱤᱭᱩᱱᱤᱵᱷᱟᱨᱥᱤᱴᱤᱧ ᱪᱟᱞᱟᱣ ᱟᱠᱟᱱᱟ, ᱚᱸᱰᱮ ᱪᱟᱞᱟᱣ ᱠᱟᱛᱮ ᱡᱟᱦᱟᱸ ᱠᱚ ᱥᱯᱤᱪ ᱤᱧ ᱮᱢ ᱠᱟᱫᱟ, ᱚᱸᱰᱮ ᱨᱮᱱᱟᱜ ᱯᱳᱭᱞᱳ ᱤᱧᱟᱹᱜ ᱡᱟᱦᱟᱸ ᱚᱸᱰᱮ ᱩᱱ ᱢᱟᱨᱟᱝ ᱩᱱᱱᱚᱛᱚ ᱫᱤᱥᱚᱢ, ᱦᱟᱦᱟᱲᱟᱜ ᱢᱤᱫᱴᱮᱱ ᱫᱤᱥᱚᱢ, ᱡᱮ ᱡᱟᱦᱟᱸ ᱨᱮ ᱥᱚᱸᱜᱮ ᱥᱚᱸᱜᱮ ᱛᱮᱜᱮ ᱟᱢᱟᱜ ᱨᱮᱯᱷᱟᱨᱮᱱᱥ ᱠᱚ ᱤᱞᱮᱠᱴᱨᱚᱱᱤᱠ ᱵᱳᱨᱰ ᱨᱮ ᱨᱟᱠᱟᱵ ᱠᱟᱱᱟ᱾ ᱢᱤᱫ ᱥᱮᱫ ᱤᱧᱟᱹᱜ ᱵᱟᱭᱳᱰᱟᱴᱟ, ᱤᱧᱟᱹᱜ ᱯᱩᱛᱷᱤ ᱚᱞ, ᱤᱧᱟᱹᱜ ᱨᱮᱯᱷᱟᱨᱮᱱᱥ, ᱚᱱᱟ ᱥᱟᱶ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱞᱟᱹᱭ ᱠᱟᱫᱟᱭ, ᱥᱟᱹᱫᱷᱩ ᱨᱟᱢᱪᱟᱸᱫᱽ ᱢᱩᱨᱢᱩ ᱪᱮᱫ ᱞᱟᱹᱭ ᱠᱟᱫᱟᱭ, ᱚᱛᱩᱞ ᱥᱩᱨ ᱪᱮᱫ ᱞᱮᱠᱟ, ᱱᱤᱦᱟᱨ ᱨᱚᱧᱡᱚᱱ ᱨᱟᱭ ᱪᱮᱫ ᱞᱮᱠᱟ ᱨᱟᱠᱟᱵ ᱠᱟᱱᱟ, ᱚᱸᱰᱮ ᱛᱩᱞᱟᱹ ᱡᱚᱠᱷᱟ ᱪᱟᱞᱟᱜ᱾ ᱢᱤᱫᱴᱮᱱ ᱢᱤᱥ ᱤᱱᱴᱟᱨᱯᱨᱤᱴᱮᱥᱚᱱ ᱛᱟᱦᱮᱸ ᱠᱟᱱᱟ ᱤᱧᱟᱹᱜ ᱵᱷᱤᱛᱨᱤ ᱨᱮ᱾ ᱚᱱᱟ ᱢᱤᱥ ᱤᱱᱴᱟᱨᱯᱨᱤᱴᱮᱥᱚᱱ ᱫᱚ ᱟᱵᱚᱨᱮᱱ ᱱᱚᱰᱮ ᱨᱮᱱ ᱜᱮ ᱫᱩᱨᱜᱟᱯᱩᱨ ᱨᱮᱱ ᱵᱟᱥᱠᱮ ᱨᱟᱢ ᱥᱩᱱᱫᱚᱨᱚᱢ ᱚᱞ ᱠᱟᱜ ᱛᱟᱦᱮᱸᱫ ᱵᱤᱥᱥᱚ ᱥᱚᱝᱥᱠᱨᱤᱛᱤ ᱨᱮᱱᱟᱜ ᱢᱤᱫᱴᱮᱱ ᱯᱩᱛᱷᱤ ᱨᱮ, ᱡᱟᱦᱟᱸ ᱦᱚᱛᱮᱡ ᱛᱮ ᱚᱸᱰᱮ ᱚᱱᱟ ᱤᱧᱟᱹᱜ ᱚᱞ ᱚᱸᱰᱮ ᱨᱟᱠᱟᱵ ᱠᱟᱱᱟ ᱡᱮ ᱤᱧ ᱫᱚ ᱥᱟᱱᱛᱷᱟᱞ ᱵᱟᱵᱚᱫ ᱛᱤᱧ ᱞᱟᱹᱭ ᱮᱫᱟ ᱡᱮ ᱨᱟᱡᱟ ᱠᱤᱥᱠᱩ ᱨᱟᱡᱟ ᱥᱟᱱᱛᱟᱣᱟᱜ ᱧᱩᱛᱩᱢ, ᱩᱱᱤ ᱨᱮᱱ ᱚᱱᱩᱜᱟᱢᱤ ᱞᱮᱠᱟᱛᱮ ᱥᱟᱱᱛᱷᱟᱞ ᱠᱟᱱᱟ ᱠᱚ᱾ ᱢᱮᱱᱠᱷᱟᱱ ᱵᱟᱝ, ᱤᱧ ᱫᱚ ᱚᱱᱟ ᱫᱚ ᱵᱟᱹᱧ ᱞᱟᱹᱭ ᱮᱫᱟ᱾ ᱥᱟᱱᱛᱷᱟᱞ ᱥᱟᱵᱟᱫ ᱱᱤᱭᱮ ᱱᱚᱣᱟ ᱮᱛᱚᱦᱚᱵ ᱨᱮᱭᱟᱜ ᱞᱟᱠᱪᱟᱨ ᱮᱛᱚᱦᱚᱵ ᱱᱤᱭᱮ ᱠᱷᱮᱨᱣᱟᱞ ᱵᱚᱱ ᱛᱟᱦᱮᱸ ᱠᱟᱱᱟ ᱡᱚᱛᱚ ᱦᱚᱲ᱾ ᱱᱚᱣᱟ ᱫᱚ ᱟᱹᱰᱤ ᱜᱟᱱ ᱠᱷᱮ, ᱠᱷᱮᱨᱮ, ᱪᱮᱬᱮ, ᱪᱮᱬᱮ ᱠᱷᱚᱱ ᱪᱮᱬᱮ ᱥᱮᱸᱫᱽᱨᱟ ᱠᱷᱚᱱ ᱠᱷᱮᱨᱣᱟᱞ ᱦᱮᱡ ᱠᱟᱱᱟ᱾ ᱱᱚᱣᱟ ᱱᱤᱭᱮ ᱫᱚ ᱚᱠᱚᱭ ᱠᱚᱣᱟᱜ ᱦᱚᱸ ᱫᱤᱢᱚᱛ ᱵᱟᱹᱱᱩᱜᱼᱟ᱾ ᱢᱮᱱᱠᱷᱟᱱ ᱠᱷᱮᱨᱣᱟᱞ ᱛᱟᱭᱚᱢ ᱡᱮ ᱥᱟᱱᱛᱷᱟᱞ ᱮᱱᱟ, ᱱᱚᱣᱟ ᱥᱟᱱᱛᱷᱟᱞ ᱱᱤᱭᱮ ᱫᱚ ᱟᱹᱰᱤ ᱦᱚᱲᱟᱜ ᱟᱹᱰᱤ ᱢᱚᱛ᱾ ᱮᱥ ᱮᱥ ᱢᱚᱞᱤ ᱥᱮ ᱥᱠᱨᱮᱯᱨᱩᱰ, ᱱᱩᱠᱩ ᱠᱚ ᱞᱟᱹᱭ ᱮᱫᱟ ᱥᱟᱛ ᱫᱤᱥᱚᱢ ᱨᱮᱱ ᱛᱟᱦᱮᱸ ᱠᱟᱱ ᱦᱚᱛᱮᱡ ᱛᱮ ᱚᱸᱰᱮ ᱡᱟᱦᱟᱸᱭ ᱠᱚ ᱟᱹᱰᱤ ᱫᱤᱱ ᱠᱚ ᱛᱟᱦᱮᱸ ᱠᱟᱱᱟ, ᱱᱩᱠᱩ ᱫᱚᱠᱚ ᱥᱟᱱᱛᱟᱞ ᱮᱱᱟ᱾ ᱟᱵᱟᱨ ᱫᱷᱤᱨᱮᱱᱫᱨᱚᱱᱟᱛᱷ ᱵᱟᱥᱠᱮ ᱥᱮ ᱱᱩᱭ ᱱᱤᱛᱭᱟᱱᱚᱱᱫᱚ ᱦᱮᱢᱵᱨᱚᱢ, ᱩᱱᱤᱭᱟᱜ ᱡᱟᱦᱟᱸ ᱯᱩᱛᱷᱤ ᱨᱮ ᱞᱟᱹᱭ ᱫᱟᱭ ᱡᱮ ᱦᱟᱹᱱᱤ ᱦᱮᱨᱳᱰᱮᱴᱟᱥᱟᱜ ᱠᱟᱛᱷᱟ ᱞᱮᱠᱟᱛᱮ ᱱᱩᱠᱩ ᱫᱚ ᱯᱩᱱᱭᱟᱹ ᱡᱟᱹᱛ ᱠᱚ ᱵᱷᱟᱜᱽ ᱞᱮᱱᱟ, ᱵᱮᱵᱽᱥᱟ ᱵᱟᱱᱤᱡᱽᱡᱚ ᱚᱠᱚᱭ ᱠᱚᱫᱚ ᱱᱚᱝᱠᱟ ᱠᱟᱛᱮ ᱡᱟᱦᱟᱸᱭ ᱠᱚᱫᱚ ᱱᱩᱠᱩ ᱟᱠᱚᱣᱟᱜ ᱞᱟᱠᱪᱟᱨ ᱱᱤᱭᱮ ᱠᱚ ᱛᱟᱦᱮᱸᱭᱮᱱᱟ, ᱩᱱᱠᱩ ᱫᱚᱠᱚ ᱥᱟᱱᱛᱟᱲ᱾ ᱤᱧ ᱚᱸᱰᱮ ᱥᱟᱯᱷᱟ ᱛᱤᱧ ᱞᱟᱹᱭ ᱠᱮᱫᱟ, ᱟᱹᱰᱤ ᱵᱮᱥᱤ ᱦᱚᱲ ᱜᱮ ᱡᱮᱢᱚᱱ ᱰᱚᱵᱞᱤᱭᱩ ᱰᱚᱵᱞᱤᱭᱩ ᱦᱟᱱᱴᱟᱨ ᱮ ᱞᱟᱹᱭ ᱮᱫᱟ ᱥᱟᱛ ᱫᱤᱥᱚᱢ ᱨᱮᱱ ᱛᱟᱦᱮᱸ, ᱥᱠᱨᱮᱯᱨᱩᱰ ᱞᱟᱹᱭ ᱮᱫᱟᱭ ᱥᱟᱛ ᱫᱤᱥᱚᱢ ᱛᱟᱦᱮᱸ, ᱟᱪᱟᱨᱡᱚ ᱥᱩᱢᱤᱛ ᱪᱟᱴᱟᱨᱡᱤ ᱞᱟᱹᱭ ᱮᱫᱟᱭ ᱡᱮ ᱥᱟᱢᱚᱱᱛᱚ ᱯᱟᱞ ᱠᱷᱚᱱ ᱠᱚ ᱥᱟᱱᱛᱟᱲ, ᱥᱟᱢᱚᱱᱛᱚ ᱯᱟᱞ ᱢᱮᱱᱛᱮ ᱥᱤᱢᱟᱱᱛᱚ ᱨᱚᱠᱠᱷᱤ, ᱱᱚᱝᱠᱟᱱᱟᱜ᱾ ᱤᱧ ᱚᱸᱰᱮ ᱞᱟᱹᱭ ᱠᱤᱫᱤᱧ ᱡᱮ ᱥᱟᱛ ᱫᱤᱥᱚᱢ ᱠᱟᱛᱷᱟ ᱠᱷᱚᱱ ᱦᱮᱡ ᱠᱟᱱᱟ ᱥᱟᱱᱛᱟᱲ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱡᱟᱦᱟᱸᱭ ᱠᱚ ᱥᱟᱛ ᱫᱤᱥᱚᱢ ᱨᱮᱜᱮ ᱠᱚ ᱛᱟᱦᱮᱸᱭᱮᱱᱟ, ᱩᱱᱠᱩ ᱜᱮ ᱥᱟᱱᱛᱟᱲ, ᱮᱠᱮᱱ ᱱᱩᱠᱩ ᱡᱟᱹᱛ ᱜᱮᱠᱚ ᱛᱟᱦᱮᱸ ᱠᱟᱱᱟ ᱚᱱᱠᱟ ᱫᱚ ᱵᱟᱝ, ᱟᱨᱚ ᱛᱚ ᱮᱴᱟᱜ ᱠᱚ ᱛᱟᱦᱮᱸ ᱠᱟᱱᱟ, ᱩᱱᱠᱩ ᱫᱚ ᱛᱟᱦᱚᱞᱮ ᱪᱮᱫᱟᱜ ᱥᱟᱱᱛᱟᱲ ᱵᱟᱝ ᱠᱚ ᱧᱩᱢ ᱞᱮᱱᱟ? ᱱᱚᱰᱮ ᱡᱟᱦᱟᱸᱭ ᱟᱵᱚᱨᱮᱱ ᱦᱟᱱᱴᱟᱨ ᱥᱟᱨ, ᱥᱠᱨᱮᱯᱨᱩᱰ, ᱱᱩᱠᱩ ᱠᱚ ᱞᱟᱹᱭ ᱮᱫᱟ ᱡᱮ ᱥᱟᱛ ᱫᱤᱥᱚᱢ ᱨᱮ ᱟᱹᱰᱤ ᱫᱤᱱ ᱛᱟᱦᱮᱸ ᱠᱷᱟᱹᱛᱤᱨ ᱛᱮ ᱩᱱᱠᱩ ᱫᱚᱠᱚ ᱥᱟᱱᱛᱟᱲ ᱠᱚ ᱧᱩᱢ ᱠᱮᱫ ᱠᱚᱣᱟ᱾ ᱟᱨ ᱥᱟᱱᱛᱟᱲ ᱠᱟᱛᱷᱟ ᱫᱚ ᱟᱵᱚ ᱛᱚ ᱟᱵᱚ ᱛᱮᱫᱚ ᱵᱟᱝ ᱠᱟᱱᱟ, ᱟᱵᱚ ᱫᱚ ᱵᱟᱝᱵᱚᱱ ᱞᱟᱹᱭᱮᱫ ᱛᱟᱦᱮᱸᱫ, ᱟᱵᱚ ᱫᱚ ᱦᱚᱲ ᱵᱚᱱ ᱩᱯᱨᱩᱢᱚᱜ ᱠᱟᱱ ᱛᱟᱦᱮᱸᱫ, ᱟᱞᱮ ᱦᱚᱲ ᱠᱟᱱᱟ, ᱟᱵᱚ ᱦᱚᱲ ᱠᱟᱱᱟ ᱵᱚᱱ᱾ ᱱᱚᱣᱟ ᱜᱮ ᱟᱵᱚ ᱤᱭᱟᱹ ᱠᱟᱱᱟ᱾ ᱟᱨ ᱱᱚᱣᱟ ᱦᱚᱸ ᱥᱟᱹᱨᱤ ᱠᱟᱛᱷᱟ, ᱡᱚᱛᱚ ᱵᱷᱟᱥᱟᱵᱤᱫ ᱥᱮ ᱳᱭᱛᱤᱦᱟᱥᱤᱠ ᱠᱚ ᱞᱟᱹᱭ ᱮᱫᱟ ᱡᱮ ᱥᱟᱱᱛᱟᱲ ᱧᱩᱛᱩᱢ ᱫᱚ ᱮᱴᱟᱜ ᱠᱚᱠᱚ ᱧᱩᱢ ᱟᱠᱟᱫ ᱠᱚᱣᱟ᱾ ᱤᱧ ᱦᱚᱸ ᱱᱚᱣᱟ ᱫᱚ ᱢᱤᱫ ᱢᱚᱛ᱾ ᱥᱟᱛ ᱫᱤᱥᱚᱢ ᱠᱷᱚᱱ ᱦᱩᱭ ᱠᱟᱱᱟ, ᱱᱚᱣᱟ ᱛᱮᱦᱚᱸ ᱤᱧ ᱫᱚ ᱢᱤᱫ ᱢᱚᱛ᱾ ᱢᱮᱱᱠᱷᱟᱱ ᱥᱟᱛ ᱫᱤᱥᱚᱢ ᱨᱮ ᱛᱟᱦᱮᱸ ᱛᱟᱦᱮᱸ ᱛᱮᱠᱚ ᱥᱟᱱᱛᱟᱲ ᱞᱮᱱᱟ, ᱱᱚᱣᱟ ᱫᱚ ᱵᱟᱝ᱾ ᱤᱧ ᱞᱟᱹᱭ ᱫᱟᱹᱧ, ᱛᱤᱥ 1715, 16, 17 ᱥᱟᱞ ᱥᱮᱫ ᱠᱷᱚᱱ ᱡᱚᱠᱷᱚᱱ ᱵᱤᱯᱷᱳᱨ ᱠᱟᱢᱤᱱᱤ ᱠᱚ ᱵᱮᱱᱟᱣ ᱮᱫᱟ ᱠᱚ, ᱵᱷᱳᱜᱟᱞᱯᱩᱨ ᱮᱞᱟᱠᱟ ᱡᱚᱠᱷᱚᱱ ᱠᱚ ᱵᱮᱱᱟᱣ ᱮᱫᱟ, ᱚᱸᱰᱮ ᱠᱚ ᱪᱟᱥᱵᱟᱥ ᱞᱟᱹᱜᱤᱫ ᱛᱮ ᱡᱟᱦᱟᱸ ᱢᱤᱫᱴᱮᱱ ᱵᱤᱨᱟᱴ ᱮᱞᱟᱠᱟ ᱨᱮ ᱡᱚᱠᱷᱚᱱ ᱦᱚᱲ ᱠᱚ ᱪᱟᱞᱟᱜ ᱠᱟᱱᱟ, ᱚᱱᱟ 1700 ᱨᱮᱱᱟᱜ ᱛᱟᱭᱚᱢ ᱥᱮᱫ ᱠᱷᱚᱱ ᱱᱚᱛᱮ ᱨᱮᱱ ᱦᱚᱲ ᱟᱹᱰᱤ ᱜᱟᱱ ᱠᱚ ᱪᱟᱞᱟᱣ᱾ ᱱᱚᱣᱟ ᱫᱚ ᱤᱛᱤᱦᱟᱥ ᱨᱮ ᱚᱞ ᱢᱮᱱᱟᱜᱼᱟ᱾ ᱦᱩᱫᱟᱹ ᱦᱩᱫᱟᱹ ᱠᱚ ᱪᱟᱞᱟᱣ ᱠᱟᱱᱟ ᱚᱸᱰᱮ ᱠᱟᱹᱢᱤ ᱞᱟᱹᱜᱤᱫ᱾ ᱱᱩᱠᱩ ᱥᱟᱛ ᱫᱤᱥᱚᱢ, ᱥᱟᱛ ᱫᱚ ᱵᱟᱨᱭᱟ ᱢᱮᱱᱟᱜᱼᱟ, ᱢᱤᱫᱴᱮᱱ ᱫᱚ ᱥᱤᱠᱟᱹᱨ ᱥᱩᱨᱵᱮᱴ ᱟᱨ ᱥᱟᱛ ᱠᱚ ᱢᱮᱛᱟᱜᱼᱟ, ᱟᱨ ᱱᱩᱠᱩ ᱥᱠᱨᱮᱯᱨᱩᱰ ᱥᱮ ᱱᱩᱭ ᱰᱚᱵᱞᱤᱭᱩ ᱰᱚᱵᱞᱤᱭᱩ ᱦᱟᱱᱴᱟᱨ, ᱱᱩᱠᱩ ᱫᱚᱠᱚ ᱞᱟᱹᱭᱫᱟ ᱵᱟᱝ ᱫᱚ ᱥᱤᱞᱫᱟᱹ ᱨᱮᱱᱟᱜ ᱥᱟᱛ ᱫᱤᱥᱚᱢ ᱨᱮ ᱢᱮᱱᱟᱜ ᱠᱟᱱᱟ᱾ ᱢᱮᱱᱠᱷᱟᱱ ᱥᱤᱞᱫᱟᱹ ᱨᱮᱱᱟᱜ ᱥᱟᱛ ᱦᱩᱭᱩᱜ ᱟᱨ ᱥᱤᱠᱟᱹᱨ ᱥᱩᱨ ᱨᱮᱭᱟᱜ ᱥᱟᱛ ᱦᱩᱭᱩᱜ, ᱡᱚᱛᱚ ᱱᱚᱛᱮ ᱠᱷᱚᱱ ᱠᱚ ᱪᱟᱞᱟᱣ ᱞᱮᱱᱟ, ᱚᱱᱮ ᱚᱱᱟ ᱵᱷᱳᱜᱟᱞᱯᱩᱨ ᱮᱞᱟᱠᱟ, ᱡᱟᱦᱟᱸ ᱫᱚ ᱛᱟᱭᱚᱢ ᱫᱟᱨᱟᱢ ᱚᱱᱟ ᱫᱚᱠᱚ ᱧᱩᱢ ᱞᱮᱫᱟ ᱫᱟᱢᱤᱱᱤ ᱠᱳ᱾ ᱟᱨᱚ ᱛᱟᱭᱚᱢ ᱫᱚ ᱚᱱᱟ ᱥᱟᱱᱛᱷᱟᱞ ᱯᱟᱨᱜᱟᱱᱟ ᱠᱚ ᱧᱩᱢ ᱠᱮᱫᱟ, ᱚᱱᱟ ᱞᱟᱹᱲᱦᱟᱹᱭ ᱨᱮᱭᱟᱜ ᱛᱟᱭᱚᱢ 1856 ᱨᱮ᱾ ᱢᱮᱱᱠᱷᱟᱱ ᱤᱧ ᱞᱟᱹᱭ ᱫᱟᱹᱧ ᱡᱮ ᱱᱚᱛᱮ ᱠᱷᱚᱱ ᱠᱚ ᱪᱟᱞᱟᱣ ᱠᱟᱱᱟ, ᱴᱷᱤᱠ ᱜᱮᱭᱟ, ᱱᱩᱠᱩ ᱦᱚᱲ ᱡᱚᱠᱷᱚᱱ ᱥᱟᱛ ᱫᱤᱥᱚᱢ ᱨᱮᱱ ᱦᱚᱲ ᱡᱚᱠᱷᱚᱱ ᱚᱸᱰᱮ ᱠᱚ ᱛᱟᱦᱮᱱ ᱠᱟᱱᱟ, ᱩᱱ ᱥᱚᱢᱚᱭ ᱠᱚ ᱧᱩᱢ ᱟᱠᱟᱫ ᱠᱚᱣᱟ ᱚᱸᱰᱮ ᱨᱮᱱ ᱡᱟᱦᱟᱸᱭ ᱠᱚᱠᱚ ᱛᱟᱦᱮᱸ ᱠᱟᱱᱟ, ᱞᱟᱦᱟ ᱠᱷᱚᱱ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱠᱚ ᱢᱮᱱᱫᱟ, "ᱚᱠᱚᱭ ᱠᱟᱱᱟ ᱠᱚ ᱱᱩᱠᱩ ᱫᱚ?" ᱩᱱ ᱥᱚᱢᱚᱭ ᱫᱚ ᱚᱱᱟ ᱥᱟᱹᱛᱩᱣᱟᱹ ᱠᱟᱛᱷᱟ ᱦᱮᱡ ᱠᱟᱱᱟ, ᱥᱟᱹᱛᱩᱣᱟᱹ, ᱥᱟᱛ ᱠᱷᱚᱱ ᱥᱟᱹᱛᱩᱣᱟᱹ ᱦᱚᱲ᱾ ᱡᱮᱞᱮᱠᱟ ᱤᱧ ᱚᱸᱰᱮᱧ ᱞᱟᱹᱭ ᱠᱟᱫᱟ ᱡᱮ ᱱᱚᱝᱠᱟ ᱠᱚ ᱧᱩᱢ ᱠᱚᱣᱟ, ᱟᱞᱮᱭᱟᱜ ᱵᱷᱤᱛᱨᱤ ᱨᱮᱦᱚᱸ ᱢᱮᱱᱟᱜᱼᱟ, ᱦᱚᱲ ᱨᱚᱲ ᱨᱮ ᱢᱮᱱᱟᱜᱼᱟ᱾ ᱢᱚᱱᱮ ᱢᱮ ᱡᱟᱦᱟᱸᱭ ᱠᱚ ᱱᱟᱢᱟᱞ ᱥᱮᱫ ᱨᱮᱱ ᱛᱟᱦᱮᱱᱟᱠᱚ, ᱩᱱᱠᱩ ᱡᱚᱠᱷᱚᱱ ᱟᱞᱮ ᱵᱩᱨᱩ ᱫᱤᱥᱚᱢ ᱠᱚ ᱪᱟᱞᱟᱜᱼᱟ, ᱩᱱ ᱫᱚᱠᱚ ᱢᱮᱛᱟ ᱠᱚᱣᱟ ᱱᱩᱠᱩ ᱫᱚᱠᱚ ᱱᱟᱢᱟᱞᱤᱭᱟᱹ ᱠᱟᱱᱟ᱾ ᱢᱮᱱᱠᱷᱟᱱ ᱱᱟᱢᱟᱞ ᱨᱮ ᱛᱟᱦᱮᱱ ᱛᱟᱦᱮᱸ ᱛᱮᱫᱚ ᱱᱟᱢᱟᱞᱤᱭᱟᱹ ᱫᱚ ᱵᱟᱝ ᱠᱚ ᱢᱮᱛᱟ ᱠᱚᱣᱟ᱾ ᱡᱮᱞᱮᱠᱟ ᱵᱟᱝᱞᱟᱫᱮᱥ ᱨᱮᱱ ᱫᱤᱠᱩ ᱦᱚᱲ ᱱᱚᱛᱮ ᱠᱚ ᱦᱮᱡ ᱞᱮᱱᱠᱷᱟᱱ ᱪᱮᱫ ᱵᱚᱱ ᱢᱮᱛᱟ ᱠᱚᱣᱟ? ᱱᱩᱠᱩ ᱫᱚᱠᱚ ᱵᱟᱝᱜᱟᱞ ᱠᱟᱱᱟ᱾ ᱚᱱᱠᱟᱜᱮ ᱟᱵᱚ ᱟᱹᱛᱩ ᱚᱲᱟᱜ ᱠᱚᱨᱮ ᱡᱩᱫᱤ ᱯᱟᱦᱟᱲᱯᱩᱨ ᱨᱮᱱ ᱢᱤᱫᱴᱮᱱ ᱡᱟᱶᱟᱭ ᱡᱩᱫᱤ ᱟᱵᱚ ᱟᱹᱛᱩ ᱨᱮ ᱜᱷᱚᱨ ᱡᱟᱶᱟᱭ ᱥᱮ ᱜᱟᱨᱫᱤ ᱡᱟᱶᱟᱭ ᱛᱟᱦᱮᱸ ᱞᱮᱱᱠᱷᱟᱱ ᱪᱮᱫ ᱵᱚᱱ ᱦᱚᱦᱚᱭᱟ? ᱮᱭ ᱯᱟᱦᱟᱲᱯᱩᱨᱤᱭᱟᱹ᱾ ᱢᱮᱱᱠᱷᱟᱱ ᱯᱟᱦᱟᱲᱯᱩᱨ ᱨᱮ ᱛᱟᱦᱮᱱ ᱛᱩᱞᱩᱡ ᱛᱩᱞᱩᱡ ᱛᱮᱫᱚ ᱛᱤᱥ ᱦᱚᱸ ᱚᱸᱰᱮ ᱨᱮᱱ ᱥᱟᱛ ᱨᱮᱱ ᱦᱚᱲ ᱥᱟᱛ ᱨᱮ ᱛᱟᱦᱮᱱ ᱛᱮᱠᱚ ᱥᱟᱱᱛᱷᱟᱞ ᱮᱱᱟ, ᱱᱚᱝᱠᱟ ᱫᱚ ᱵᱟᱝ ᱦᱩᱭᱩᱜᱼᱟ᱾ ᱩᱱᱠᱩ ᱥᱟᱛ ᱨᱮᱱ ᱦᱚᱲ ᱡᱚᱠᱷᱚᱱ ᱠᱚ ᱢᱟᱭᱜᱨᱮᱴ ᱞᱮᱱᱟ ᱚᱱᱟ ᱵᱷᱟᱜᱟᱞᱯᱩᱨ ᱨᱮ, ᱚᱱᱮ ᱩᱱ ᱥᱚᱢᱚᱭ ᱚᱸᱰᱮ ᱨᱮᱱ ᱡᱟᱦᱟᱸᱭ ᱞᱟᱦᱟ ᱠᱷᱚᱱ ᱠᱚ ᱛᱟᱦᱮᱸ ᱞᱮᱱᱟ, ᱩᱱᱠᱩ ᱦᱚᱲ ᱱᱩᱠᱩ ᱠᱚ ᱧᱩᱢ ᱠᱮᱫ ᱠᱚᱣᱟ ᱥᱟᱹᱛᱩᱣᱟᱹ ᱠᱷᱚᱱ, ᱚᱱᱟ ᱨᱮᱱᱟᱜ ᱚᱯᱚᱵᱷᱨᱚᱝᱥᱚ ᱥᱟᱱᱛᱟᱲ ᱠᱟᱱᱟ ᱥᱮ ᱥᱟᱱᱛᱟᱲ ᱠᱟᱱᱟ᱾ ᱴᱷᱤᱠ ᱱᱚᱣᱟ ᱯᱚᱨᱮ ᱯᱚᱨᱮ ᱠᱷᱚᱱ ᱜᱮ ᱱᱩᱠᱩ ᱡᱟᱦᱟᱸᱭ ᱥᱟᱱᱛᱟᱞ ᱠᱚ, ᱱᱩᱠᱩ ᱠᱚᱣᱟᱜ ᱞᱟᱠᱪᱟᱨ ᱵᱟᱵᱚᱫ ᱛᱮ ᱡᱚᱠᱷᱚᱱ ᱤᱧ ᱧᱮᱞ ᱮᱫᱟᱹᱧ, ᱯᱨᱚᱛᱛᱮᱠᱴᱮ ᱤᱧᱟᱹᱜ ᱱᱚᱣᱟ ᱚᱞ ᱯᱳᱭᱞᱳ ᱤᱧᱟᱹᱜ, ᱢᱟᱱᱮ, ᱠᱳᱞᱠᱟᱛᱟ ᱨᱮᱭᱟᱜ ᱮᱱᱛᱷᱨᱳᱯᱳᱞᱚᱡᱤ ᱥᱟᱨᱵᱷᱮ ᱚᱯᱷ ᱤᱱᱰᱤᱭᱟ ᱨᱮ ᱯᱳᱭᱞᱳ ᱤᱧ ᱞᱟᱹᱭ ᱞᱤᱫᱟᱹᱧ ᱵᱤᱵᱷᱤᱱᱱᱚ ᱵᱳᱭᱟᱜ ᱨᱮᱯᱷᱟᱨᱮᱱᱥ ᱠᱚ, ᱡᱮᱢᱚᱱ ᱠᱟᱭᱨᱟ ᱫᱟᱨᱮ ᱨᱚᱦᱚᱭ, ᱫᱷᱩᱵᱤ ᱜᱷᱟᱥ᱾ ᱟᱪᱪᱷᱟ, ᱫᱷᱩᱵᱤ ᱜᱷᱟᱥ ᱵᱟᱵᱚᱫ ᱛᱮ ᱦᱤᱱᱫᱩ ᱠᱚᱣᱟᱜ ᱢᱚᱛ ᱪᱮᱫ? ᱦᱤᱱᱫᱩ ᱠᱚ ᱞᱟᱹᱭ ᱮᱫᱟ, ᱡᱚᱠᱷᱚᱱ ᱥᱟᱜᱚᱨ ᱨᱮ ᱚᱱᱟ ᱚᱢᱨᱤᱛ ᱠᱚ ᱚᱰᱚᱠ ᱮᱫᱟ, ᱥᱚᱢᱩᱫᱨᱚ ᱢᱚᱱᱛᱷᱚᱱ ᱦᱩᱭᱩᱜ ᱠᱟᱱᱟ, ᱚᱢᱨᱤᱛ ᱠᱚ ᱚᱰᱚᱠᱟ, ᱫᱮᱵ ᱟᱨ ᱚᱥᱩᱨᱟ ᱡᱚᱠᱷᱚᱱ ᱢᱟᱱᱮ ᱚᱱᱟ ᱤᱭᱟᱹ ᱠᱚ ᱜᱷᱚᱨᱥᱚᱱ ᱮᱫᱟ ᱚᱢᱨᱤᱛ ᱚᱰᱚᱠ ᱞᱟᱹᱜᱤᱫ, ᱩᱱ ᱥᱚᱢᱚᱭ ᱪᱮᱫ ᱞᱮᱱ, ᱫᱮᱵ ᱠᱚᱣᱟᱜ ᱠᱚᱲᱟᱢ ᱨᱮᱭᱟᱜ ᱩᱵ ᱫᱚᱨᱭᱟ ᱨᱮ ᱧᱩᱨ ᱞᱮᱱᱟ᱾ ᱟᱨ ᱚᱱᱟ ᱩᱵ ᱵᱟᱥᱟ ᱵᱟᱥᱟᱣ ᱛᱮ ᱫᱚᱨᱭᱟ ᱫᱷᱟᱨᱮ ᱦᱤᱡᱩᱜᱼᱟ ᱟᱨ ᱚᱱᱟ ᱩᱵ ᱠᱷᱚᱱ ᱜᱮ ᱡᱟᱱᱟᱢ ᱮᱱᱟ ᱡᱟᱦᱟᱸ ᱜᱷᱟᱥ, ᱚᱱᱟ ᱫᱚᱠᱚ ᱢᱮᱛᱟᱜ ᱠᱟᱱᱟ ᱫᱷᱩᱵᱤ ᱜᱷᱟᱥ᱾ ᱟᱨ ᱚᱱᱟ ᱫᱷᱩᱵᱤ ᱜᱷᱟᱥ ᱯᱳᱭᱞᱳ ᱠᱟᱱ ᱦᱚᱛᱮᱡ ᱛᱮ ᱦᱤᱱᱫᱩ ᱠᱚ ᱢᱚᱱᱮᱭᱟ ᱡᱮ ᱱᱚᱣᱟ ᱫᱚ ᱯᱚᱵᱤᱛᱨᱚ ᱠᱟᱱᱟ, ᱚᱱᱟ ᱛᱮᱠᱚ ᱵᱮᱵᱚᱦᱟᱨᱟ᱾ ᱟᱨ ᱟᱵᱚ ᱪᱮᱫ ᱵᱚᱱ ᱢᱚᱱᱮᱭᱟ, ᱡᱚᱛᱚ ᱦᱚᱲ ᱯᱮ ᱵᱟᱲᱟᱭᱟ, ᱢᱮᱱᱠᱷᱟᱱ ᱵᱟᱝ ᱵᱚᱱ ᱦᱩᱫᱤᱥ ᱮᱫᱟ᱾ ᱟᱵᱚᱣᱟᱜ ᱡᱚᱢᱥᱤᱢ ᱵᱤᱱᱛᱤ ᱨᱮ ᱱᱚᱣᱟ ᱢᱮᱱᱟᱜᱼᱟ, ᱫᱷᱟᱹᱨᱛᱤ ᱥᱤᱨᱡᱚᱱᱚᱜ ᱥᱚᱢᱚᱭ ᱡᱚᱠᱷᱚᱱ ᱞᱤᱴᱟᱹᱣ ᱟᱛᱮ ᱡᱚᱠᱷᱚᱱ ᱫᱷᱟᱹᱨᱛᱤ ᱥᱤᱨᱡᱚᱱ ᱦᱩᱭᱩᱜ ᱠᱟᱱᱟ, ᱵᱤᱵᱷᱤᱱᱱᱚ ᱩᱱᱠᱩ ᱢᱟᱱᱮ ᱠᱟᱴᱠᱚᱢ ᱨᱟᱡᱽ, ᱞᱮᱸᱰᱚᱫ ᱨᱟᱡᱽ ᱛᱟᱭᱚᱢ ᱛᱮ ᱨᱟᱠᱟᱵ ᱮᱫᱟᱭ, ᱦᱟᱥᱟᱭ ᱨᱟᱠᱟᱵ ᱠᱮᱫᱟᱭ᱾ ᱟᱫᱚ ᱩᱱᱤ ᱦᱟᱥᱟ ᱨᱟᱠᱟᱵ ᱛᱟᱭᱚᱢ ᱚᱱᱟ ᱦᱟᱥᱟ ᱫᱚ ᱞᱮ ᱵᱟᱲᱟᱭ ᱠᱟᱱᱟ, ᱢᱟᱱᱮ ᱞᱟᱹᱵᱤᱫ ᱜᱮᱭᱟ, ᱵᱟᱝ ᱛᱤᱸᱜᱩᱱ ᱠᱟᱱᱟ᱾ ᱞᱤᱴᱟᱹ ᱩᱱ ᱥᱚᱢᱚᱭ ᱴᱷᱟᱹᱠᱩᱨᱮ ᱢᱮᱛᱟᱭ ᱠᱟᱱᱟ, "ᱴᱷᱟᱹᱠᱩᱨ, ᱦᱟᱥᱟ ᱢᱟᱧ ᱨᱟᱹᱯᱩᱫ ᱠᱮᱫ, ᱢᱮᱱᱠᱷᱟᱱ ᱚᱸᱰᱮ ᱫᱚ ᱪᱤᱠᱟᱹ ᱞᱮᱠᱟᱛᱮ ᱱᱩᱠᱤᱱ ᱢᱟᱹᱱᱢᱤ ᱜᱤᱫᱽᱨᱟᱹ ᱫᱚᱧ ᱫᱚᱦᱚ ᱠᱤᱱᱟ? ᱥᱚᱠᱛᱚ ᱵᱟᱝ ᱥᱚᱠᱛᱚᱭ ᱞᱮ ᱵᱟᱲᱟᱭ ᱠᱟᱱᱟ᱾" ᱟᱫᱚ ᱩᱱ ᱥᱚᱢᱚᱭ ᱴᱷᱟᱹᱠᱩᱨ ᱞᱟᱹᱭ ᱞᱮᱫᱟᱭ ᱡᱮ, "ᱮᱭᱟ, ᱱᱚᱣᱟ ᱫᱚ ᱵᱟᱡᱟᱭ ᱢᱮᱥᱮ, ᱥᱚᱠᱛᱚᱭ ᱦᱩᱭᱩᱜᱼᱟ, ᱵᱟᱡᱟᱭ ᱦᱩᱭᱩᱜᱼᱟ, ᱛᱚᱵᱮᱱᱟ ᱛᱚ ᱩᱱᱠᱤᱱ ᱠᱤᱱ ᱛᱟᱦᱮᱱᱟ᱾ ᱟᱫᱚ ᱪᱤᱠᱟᱹᱛᱤᱧ ᱵᱟᱡᱟᱭᱟ? ᱟᱫᱚ ᱪᱮᱫᱟᱜ ᱟᱵᱚᱣᱟᱜ ᱥᱚᱨᱚᱜᱽᱯᱩᱨ ᱨᱮ ᱯᱚᱛᱟᱢ ᱛᱩᱠᱟᱹ ᱢᱮᱱᱟᱜ ᱫᱚ, ᱚᱱᱮ ᱚᱱᱟ ᱡᱮ ᱜᱷᱟᱥ ᱢᱮᱱᱟᱜᱼᱟ, ᱚᱱᱟ ᱜᱷᱟᱥ ᱛᱮ ᱵᱟᱡᱟᱭ ᱢᱮ᱾" ᱟᱫᱚ ᱞᱤᱴᱟᱹ ᱴᱷᱟᱹᱠᱩᱨᱟᱜ ᱠᱟᱛᱷᱟ ᱞᱮᱠᱟᱛᱮ ᱥᱚᱨᱚᱜᱽᱯᱩᱨᱤ ᱨᱮᱱᱟᱜ ᱡᱟᱦᱟᱸ ᱯᱚᱛᱟᱢ ᱛᱩᱠᱟᱹ ᱨᱮᱭᱟᱜ ᱡᱟᱦᱟᱸ ᱨᱚᱦᱚᱲ ᱜᱷᱟᱥ ᱛᱟᱦᱮᱸ ᱠᱟᱱᱟ, ᱚᱱᱟ ᱞᱮ ᱵᱟᱲᱟᱭ ᱠᱟᱱ ᱦᱟᱥᱟ ᱵᱟᱡᱟ ᱞᱮᱫᱟᱭ, ᱢᱟᱱᱮ ᱥᱤᱯᱤ ᱞᱮᱫᱟᱭ, ᱟᱨ ᱥᱤᱯᱤ ᱠᱟᱛᱮ ᱥᱚᱠᱛᱚ ᱞᱮᱱᱟ᱾ ᱟᱨ ᱚᱸᱰᱮ ᱠᱷᱚᱱ ᱜᱮ ᱯᱳᱭᱞᱳ ᱫᱷᱟᱹᱨᱛᱤ ᱨᱮᱭᱟᱜ ᱯᱳᱭᱞᱳ ᱟᱵᱚᱣᱟᱜ ᱢᱚᱛ ᱛᱮᱫᱚ ᱡᱟᱦᱟᱸ ᱡᱟᱱᱟᱢ ᱞᱮᱱᱟ, ᱚᱱᱟ ᱨᱮᱱᱟᱜ ᱤᱛᱟᱹ ᱦᱮᱡ ᱞᱮᱱᱟ, ᱚᱸᱰᱮ ᱠᱷᱚᱱ ᱡᱟᱱᱟᱢ ᱞᱮᱱᱟ᱾ ᱮᱵᱚᱝ ᱱᱚᱣᱟ ᱫᱚ ᱚᱱᱟ ᱜᱮ ᱦᱩᱭᱩᱜ ᱠᱟᱱᱟ ᱫᱷᱩᱵᱤ ᱜᱷᱟᱥ᱾ ᱤᱧ ᱨᱤᱥᱟᱨᱪ ᱥᱠᱚᱞᱟᱨ ᱠᱚ ᱴᱷᱮᱱ ᱤᱧ ᱠᱩᱠᱞᱤᱧ ᱫᱚᱦᱚ ᱞᱮᱫᱟ, ᱱᱤᱛᱚᱝ ᱦᱤᱱᱫᱩ ᱢᱚᱛ ᱛᱮ ᱢᱮᱱᱫᱟᱭ ᱫᱮᱵ ᱨᱮᱭᱟᱜ ᱠᱚᱲᱟᱢ ᱨᱮᱱᱟᱜ ᱩᱵ ᱠᱷᱚᱱ ᱡᱟᱱᱟᱢ ᱟᱠᱟᱱ ᱡᱟᱦᱟᱸ ᱜᱷᱟᱥ, ᱚᱱᱟ ᱫᱚ ᱦᱩᱭᱩᱜ ᱠᱟᱱᱟ ᱫᱷᱩᱵᱤ ᱜᱷᱟᱥ᱾ ᱟᱨ ᱟᱞᱮ ᱫᱷᱟᱹᱨᱛᱤ ᱥᱤᱨᱡᱚᱱ ᱨᱮᱭᱟᱜ ᱨᱮ ᱦᱟᱸᱰᱮ ᱠᱷᱚᱱ ᱵᱟᱡᱟ ᱠᱮᱫ ᱞᱮᱛᱮ ᱚᱱᱟ ᱜᱷᱟᱥ ᱛᱮᱭᱟᱨ ᱮᱱᱟ᱾ ᱚᱠᱟᱴᱟᱜ ᱵᱮᱥᱤ ᱮᱠᱥᱮᱯᱴᱮᱵᱮᱞ ᱠᱟᱱᱟ, ᱜᱨᱚᱦᱚᱱᱡᱳᱜᱽᱜᱚ ᱠᱟᱱᱟ, ᱚᱠᱟᱴᱟᱜ ᱵᱮᱥᱤ ᱥᱟᱭᱮᱱᱴᱤᱯᱷᱤᱠ ᱠᱟᱱᱟ? ᱟᱨ ᱵᱟᱡᱟ ᱨᱮᱭᱟᱜ ᱠᱟᱛᱷᱟ, ᱟᱞᱮ ᱨᱮᱱ ᱦᱚᱲ ᱠᱩᱲᱤ ᱦᱚᱯᱚᱱ ᱱᱤᱛᱚᱜ ᱦᱚᱸᱠᱚ ᱵᱟᱡᱟᱭ ᱜᱮᱭᱟ᱾ ᱟᱯᱮ ᱜᱚᱜᱚ ᱦᱚᱲ ᱡᱟᱦᱟᱸᱭ ᱠᱚ ᱢᱮᱱᱟᱜ ᱯᱮᱭᱟ, ᱡᱚᱠᱷᱚᱱ ᱯᱮ ᱚᱲᱟᱜ ᱨᱮ ᱡᱚᱠᱷᱚᱱ ᱯᱮ ᱤᱭᱟᱹᱭᱟ, ᱦᱟᱥᱟ ᱯᱮ ᱤᱭᱟᱹᱭᱟ, ᱡᱮᱨᱮᱲᱟ, ᱟᱫᱚ ᱚᱱᱟ ᱦᱟᱥᱟ ᱡᱮᱨᱮᱲ ᱢᱟᱲᱟᱝ ᱨᱮ ᱪᱤᱠᱟᱹᱭᱟᱯᱮ? ᱵᱟᱡᱟᱭ ᱜᱮᱭᱟ ᱠᱚ ᱛᱚ, ᱵᱩᱥᱩᱵ ᱠᱚ ᱟᱛᱮᱫ ᱯᱮ ᱵᱟᱡᱟᱭᱟ, ᱛᱚᱵᱮ ᱛᱚ ᱚᱱᱟ ᱚᱲᱟᱜ ᱨᱮ ᱡᱮᱨᱮᱲᱚᱜᱼᱟ᱾ ᱟᱞᱮ ᱢᱮᱛᱟ, ᱟᱞᱮ ᱨᱮᱱ ᱜᱚᱜᱚ ᱦᱚᱲ ᱠᱚ ᱱᱤᱛᱚᱜ ᱦᱚᱸ ᱚᱱᱟ ᱥᱤᱥᱴᱮᱢ ᱢᱮᱱᱟᱜᱼᱟ᱾ ᱱᱤᱛ ᱦᱚᱸ ᱡᱟᱦᱟᱸᱭ ᱠᱚ ᱡᱩᱫᱤ ᱪᱟᱥᱵᱟᱥ ᱨᱮ ᱟᱲᱮ ᱤᱭᱟᱹ ᱠᱟᱱᱟ, ᱞᱟᱹᱵᱤᱫ ᱟᱠᱟᱱᱟ, ᱟᱫᱚ ᱞᱟᱹᱵᱤᱫ ᱠᱟᱱ ᱠᱷᱟᱱ ᱫᱚ ᱛᱟᱦᱚᱞᱮ ᱟᱲᱮ ᱥᱚᱠᱛᱚ ᱦᱩᱭᱩᱜᱼᱟ, ᱪᱤᱠᱟᱹ ᱦᱩᱭᱩᱜᱼᱟ? ᱛᱟᱦᱚᱞᱮ ᱜᱷᱟᱥ ᱠᱚᱛᱮ ᱱᱚᱝᱠᱟ ᱠᱟᱛᱮ ᱞᱮᱵᱮᱫ ᱠᱟᱛᱮ ᱠᱚ ᱥᱚᱠᱛᱚᱭᱟ᱾ ᱱᱚᱣᱟ ᱥᱤᱥᱴᱮᱢ ᱟᱞᱮ ᱱᱤᱛᱚᱝ ᱦᱚᱸ ᱢᱮᱱᱟᱜᱼᱟ᱾ ᱛᱟᱦᱚᱞᱮ ᱱᱤᱛᱚᱜ ᱫᱷᱩᱵᱤ ᱜᱷᱟᱥ ᱦᱤᱱᱫᱩ ᱠᱚᱦᱚᱸ ᱠᱚ ᱵᱮᱵᱚᱦᱟᱨᱟ ᱟᱨ ᱫᱷᱩᱵᱤ ᱜᱷᱟᱥ ᱟᱞᱮ ᱦᱚᱸᱞᱮ ᱵᱮᱵᱚᱦᱟᱨᱟ᱾ ᱚᱠᱚᱭ ᱢᱟᱲᱟᱝ ᱚᱠᱟ ᱞᱮᱠᱟ ᱠᱟᱛᱮ ᱞᱮ ᱵᱮᱵᱚᱦᱟᱨ ᱮᱫᱟ, ᱦᱚᱸ ᱚᱱᱟ ᱫᱷᱩᱵᱤ ᱜᱷᱟᱥ ᱪᱮᱫ ᱪᱮᱫ ᱞᱮ ᱵᱮᱵᱚᱦᱟᱨᱟ, ᱟᱵᱚᱣᱟᱜ ᱡᱟᱦᱟᱸ ᱯᱟᱹᱲᱪᱷᱟᱹᱣ ᱥᱚᱢᱚᱭ ᱨᱮ ᱩᱱᱠᱩ ᱠᱚᱠᱚ ᱵᱮᱵᱚᱦᱟᱨᱟ᱾ ᱛᱚ ᱱᱚᱝᱠᱟ ᱠᱟᱛᱮ ᱡᱚᱠᱷᱚᱱ ᱥᱚᱫᱚᱨ ᱦᱩᱭᱩᱜᱼᱟ, ᱥᱟᱢᱟᱝ ᱦᱩᱭᱩᱜᱼᱟ, ᱱᱚᱣᱟ ᱮᱱᱛᱷᱨᱳᱯᱳᱞᱚᱡᱤ ᱥᱟᱨᱵᱷᱮ ᱚᱯᱷ ᱤᱱᱰᱤᱭᱟ ᱠᱳᱞᱠᱟᱛᱟ ᱨᱮ ᱱᱚᱝᱠᱟᱱᱟᱜ ᱢᱤᱫᱴᱮᱱ ᱥᱠᱨᱤᱯᱴ ᱤᱧ ᱧᱮᱞᱟ, ᱥᱩᱫᱷᱩ ᱢᱤᱫᱴᱮᱱ ᱫᱚ ᱵᱟᱝ᱾ ᱡᱩᱫᱤᱧ ᱞᱟᱹᱭᱟ ᱱᱚᱣᱟ ᱛᱚ ᱫᱷᱩᱵᱤ ᱜᱷᱟᱥ ᱨᱮᱭᱟᱜ, ᱡᱩᱫᱤ ᱥᱤᱸᱫᱩᱨ ᱨᱮᱭᱟᱜ ᱡᱚᱠᱷᱚᱱ ᱫᱷᱤᱨᱮᱱᱫᱨᱚᱱᱟᱛᱷ ᱵᱟᱥᱠᱮ ᱵᱚᱝᱜᱚ ᱥᱚᱝᱥᱠᱨᱤᱛᱤ ᱯᱨᱟᱠ ᱵᱳᱭᱫᱤᱠ ᱯᱨᱚᱵᱷᱟᱵ ᱚᱞ ᱫᱟᱭ, ᱩᱱ ᱫᱚ ᱤᱧ ᱫᱚ ᱠᱳᱞᱠᱟᱛᱟ ᱨᱮ᱾ ᱟᱹᱞᱤᱧ ᱵᱟᱱᱟ ᱦᱚᱲ ᱥᱩᱨ ᱥᱩᱨ ᱞᱤᱧ ᱛᱟᱦᱮᱱᱟ, ᱛᱩᱞᱟᱹ ᱡᱚᱠᱷᱟᱭ ᱞᱤᱧ ᱟᱹᱰᱤ ᱠᱤᱪᱷᱩ ᱟᱛᱮ, ᱟᱯᱮ ᱥᱮᱫ ᱪᱮᱫ ᱞᱮᱠᱟ, ᱱᱚᱛᱮ ᱥᱮᱫ ᱪᱮᱫ ᱞᱮᱠᱟ, ᱡᱚᱠᱷᱚᱱ ᱛᱩᱞᱟᱹ ᱡᱚᱠᱷᱟ ᱦᱩᱭᱩᱜᱼᱟ, ᱩᱱ ᱥᱚᱢᱚᱭ ᱦᱚᱸ ᱯᱩᱛᱷᱤ ᱟᱹᱣᱨᱤ ᱚᱞᱚᱜᱼᱟ᱾ ᱚᱱᱮ ᱩᱱ ᱥᱚᱢᱚᱭ ᱨᱮ ᱵᱤᱵᱷᱤᱱᱱᱚ ᱠᱟᱹᱦᱱᱤ ᱠᱚ ᱥᱮᱸᱫᱽᱨᱟ ᱦᱩᱭᱩᱜᱼᱟ᱾ ᱟᱫᱚ ᱠᱟᱹᱦᱱᱤ ᱥᱮᱸᱫᱽᱨᱟ ᱨᱮ ᱧᱮᱞ ᱮᱱᱟ, ᱟᱫᱚ ᱫᱷᱤᱨᱮᱱ ᱫᱟᱭ ᱢᱮᱛᱟᱭᱟ, ᱟᱢ ᱫᱚ ᱦᱤᱞᱤ ᱢᱮᱛᱟᱭ ᱢᱮᱥᱮ, ᱦᱤᱱᱫᱩ ᱠᱚᱣᱟᱜ ᱥᱤᱸᱫᱩᱨ ᱨᱮᱱᱟᱜ ᱢᱚᱨᱢᱚ ᱫᱚ ᱪᱮᱫ, ᱩᱱᱠᱩ ᱠᱚ ᱵᱷᱤᱛᱤᱨ ᱨᱮ ᱡᱟᱦᱟᱱᱟᱜ ᱢᱮᱱᱟᱜᱼᱟ ᱥᱮ ᱵᱟᱝ, ᱟᱢ ᱫᱚ ᱦᱤᱱᱫᱩ ᱠᱚ ᱤᱭᱟᱜ ᱥᱚᱸᱜᱮ ᱟᱹᱰᱤ ᱠᱞᱳᱡᱽ ᱢᱮᱱᱟᱜ ᱢᱮᱭᱟ᱾ ᱢᱮᱱᱠᱷᱟᱱ ᱤᱧ ᱫᱩᱧ ᱵᱟᱲᱟᱭᱟ ᱦᱚᱲᱟᱜ ᱠᱟᱹᱦᱱᱤ᱾ ᱚᱱᱟ ᱦᱚᱲ ᱠᱟᱹᱦᱱᱤ ᱟᱵᱚ ᱵᱷᱤᱛᱨᱤ ᱱᱤᱛᱚᱝ ᱫᱚ ᱠᱟᱹᱦᱱᱤ ᱪᱚᱨᱪᱟ ᱛᱮ ᱪᱟᱵᱟ ᱦᱮᱡ ᱠᱟᱱᱟ᱾ ᱟᱵᱚᱨᱮᱱ ᱜᱤᱫᱽᱨᱟᱹ ᱠᱚ ᱦᱟᱯᱮᱱ ᱫᱤᱱ ᱦᱤᱞᱳᱜ ᱪᱮᱫ ᱠᱚ ᱥᱮᱬᱟᱭᱟ ᱵᱟᱹᱧ ᱵᱟᱲᱟᱭᱟ, ᱢᱮᱱᱠᱷᱟᱱ ᱡᱚᱛᱚ ᱟᱫᱚᱜ ᱠᱟᱱᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱢᱟᱨᱮ ᱢᱟᱨᱮ ᱡᱟᱦᱟᱸ ᱥᱮᱨᱮᱧ ᱠᱚ, ᱥᱮᱨᱮᱧ ᱠᱤᱝᱵᱟ ᱠᱟᱹᱦᱱᱤ, ᱠᱩᱫᱩᱢ, ᱱᱚᱣᱟ ᱛᱟᱞᱟᱨᱮ ᱟᱵᱚᱣᱟᱜ ᱞᱟᱠᱪᱟᱨ ᱩᱠᱩ ᱢᱮᱱᱟᱜᱼᱟ, ᱟᱹᱰᱤ ᱠᱤᱥᱟᱹᱬ, ᱟᱹᱰᱤ ᱢᱟᱨᱮ᱾ ᱪᱮᱫ ᱞᱮᱠᱟᱨᱮ? ᱥᱤᱸᱫᱩᱨ ᱫᱚ ᱱᱚᱝᱠᱟ ᱠᱟᱱᱟ, ᱩᱱᱠᱩᱣᱟᱜ ᱨᱮ ᱵᱟᱝ ᱧᱟᱢ ᱞᱮᱱᱟ, ᱦᱚᱲᱟᱜ ᱠᱟᱹᱦᱱᱤ ᱨᱮ ᱢᱮᱱᱟᱜᱼᱟ᱾ ᱡᱟᱦᱟᱸᱭ ᱠᱚ ᱥᱮᱫᱟᱭ ᱨᱮᱱ ᱠᱟᱱᱟ ᱯᱮ, ᱡᱟᱦᱟᱸᱭ ᱠᱚᱯᱮ ᱟᱸᱡᱚᱢ ᱵᱟᱲᱟ ᱟᱠᱟᱫᱟ, ᱞᱟᱹᱭ ᱞᱮᱠᱷᱟᱱ ᱦᱚᱭᱛᱳ ᱯᱮ ᱫᱤᱥᱟᱹ ᱫᱚᱦᱲᱟ ᱜᱚᱫᱟ, ᱦᱮᱸ, ᱡᱮ ᱱᱚᱣᱟ ᱠᱟᱹᱦᱱᱤ ᱫᱚᱧ ᱟᱸᱡᱚᱢ ᱟᱠᱟᱫᱟ᱾ ᱠᱟᱹᱦᱱᱤ ᱨᱮ ᱢᱮᱱᱟᱜᱼᱟ ᱡᱮ ᱥᱮᱫᱟᱭ ᱯᱩᱱ ᱦᱚᱲ ᱟᱠᱚ ᱜᱟᱛᱮ ᱠᱚ ᱵᱟᱹᱱᱤᱡᱽ ᱵᱮᱯᱟᱨ ᱞᱟᱹᱜᱤᱫ ᱛᱮ ᱵᱟᱦᱨᱮ ᱠᱚ ᱪᱟᱞᱟᱜᱼᱟ, ᱵᱟᱦᱨᱮ ᱠᱚ ᱪᱟᱞᱟᱜᱼᱟ ᱵᱮᱯᱟᱨᱤ ᱞᱟᱹᱜᱤᱫ ᱛᱮ᱾ ᱟᱫᱚ ᱪᱟᱞᱟᱜ ᱪᱟᱞᱟᱜ ᱛᱮ ᱦᱚᱨ ᱨᱮᱠᱚ ᱧᱤᱫᱟᱹᱭᱮᱱᱟ᱾ ᱟᱫᱚ ᱧᱤᱫᱟᱹᱭᱮᱱ ᱠᱷᱟᱱ ᱫᱚ ᱵᱤᱨ ᱵᱩᱨᱩ ᱫᱤᱥᱚᱢ, ᱛᱟᱦᱚᱞᱮ ᱫᱟᱨᱮ ᱵᱩᱴᱟᱹ ᱨᱮᱠᱚ ᱧᱤᱫᱟᱹ ᱠᱚ ᱟᱸᱜᱟᱭᱟ, ᱡᱤᱨᱟᱹᱜ ᱟᱠᱚ᱾ ᱚᱱᱠᱟᱱ ᱡᱚᱠᱷᱚᱱ ᱩᱱᱠᱩ ᱠᱚ ᱡᱩᱠᱛᱤ ᱠᱮᱫᱟ, ᱮᱭᱟ, ᱟᱵᱚ ᱯᱩᱱ ᱦᱚᱲ ᱢᱮᱱᱟᱜ ᱵᱚᱱᱟ, ᱛᱟᱦᱚᱞᱮ ᱢᱤᱫ ᱦᱚᱲ ᱠᱟᱛᱮ ᱵᱚᱱ ᱵᱮᱸᱜᱮᱫᱟ, ᱯᱮ ᱦᱚᱲ ᱵᱚᱱ ᱡᱟᱹᱯᱤᱫᱟ, ᱟᱨᱚ ᱢᱤᱫ ᱦᱚᱲ ᱵᱮᱸᱜᱮᱫ ᱠᱮᱫᱟᱭ, ᱟᱨᱚ ᱢᱤᱫ ᱦᱚᱲᱮ ᱵᱮᱨᱮᱫᱮᱭᱟ, ᱩᱱᱤᱭ ᱡᱟᱹᱯᱤᱫᱟᱭ᱾ ᱱᱚᱝᱠᱟ ᱱᱚᱝᱠᱟ ᱠᱟᱛᱮ ᱠᱚ ᱞᱟᱹᱭᱫᱟ ᱡᱮ ᱢᱩᱪᱟᱹᱫ ᱫᱷᱟᱹᱵᱤᱡ ᱛᱮ ᱯᱩᱱ ᱦᱚᱲ ᱫᱷᱟᱹᱵᱤᱡ ᱛᱮᱵᱚᱱ ᱥᱮᱴᱮᱨᱟ᱾ ᱠᱟᱛᱷᱟ ᱞᱮᱠᱟᱛᱮ ᱡᱟᱦᱟᱸᱭ ᱦᱟᱸᱜ ᱵᱮᱸᱜᱮᱫ ᱮᱫᱟᱭ, ᱯᱮ ᱦᱚᱲ ᱠᱚ ᱡᱟᱹᱯᱤᱫ ᱮᱫᱟ᱾ ᱟᱫᱚ ᱮᱠᱞᱟ ᱟᱛᱨᱟᱣ ᱠᱟᱫᱟᱭ, ᱡᱟᱹᱯᱤᱫ ᱮᱫᱟᱭ, ᱡᱟᱹᱯᱤᱫ ᱮᱫᱟ ᱠᱚ ᱮᱴᱟᱜ ᱠᱚ, ᱟᱡ ᱮ ᱫᱩᱲᱩᱵ ᱠᱟᱱᱟ ᱮᱠᱞᱟ, ᱪᱮᱫ ᱮ ᱪᱤᱠᱟᱹᱭᱟ? ᱟᱫᱚ ᱩᱱᱤ ᱫᱚ ᱠᱟᱹᱴᱤᱡ ᱵᱟᱰᱚᱦᱤ ᱞᱮᱠᱟᱱᱤᱡ ᱦᱚᱲᱮ ᱛᱟᱦᱮᱸ ᱠᱟᱱᱟ, ᱢᱟᱱᱮ ᱠᱟᱴ ᱨᱮᱭᱟᱜ ᱠᱚ, ᱚᱱᱟ ᱤᱭᱟᱹ ᱠᱚ, ᱱᱟᱦᱮᱞ ᱠᱚ, ᱦᱤᱱᱟᱹ ᱱᱤᱭᱟᱹ ᱠᱚᱭ ᱵᱮᱱᱟᱣᱟ᱾ ᱟᱫᱚ ᱩᱱᱤ ᱫᱩᱲᱩᱵ ᱫᱩᱲᱩᱵ ᱛᱮ ᱟᱛᱨᱟᱣ ᱠᱟᱫᱟᱭ ᱥᱟᱦᱟᱱ, ᱛᱟᱨᱯᱚᱨᱮ ᱠᱟᱴ ᱢᱮᱱᱟᱜᱼᱟ᱾ ᱟᱫᱚ ᱴᱷᱩᱠ ᱴᱷᱩᱠ ᱵᱮᱱᱟᱣ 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 ᱛᱮ ᱢᱚᱱᱮ ᱨᱮᱱᱟᱜ ᱠᱷᱮᱭᱟᱞ ᱛᱮ ᱢᱤᱫᱴᱮᱱ ᱯᱩᱛᱞᱟᱹ ᱞᱮᱠᱟᱢ ᱦᱩᱭ᱾ ᱟᱫᱚ ᱢᱤᱫᱴᱮᱱ ᱯᱩᱛᱞᱟᱹ, ᱢᱟᱱᱮ ᱯᱩᱛᱩᱞ ᱞᱮᱠᱟ, ᱦᱚᱲ ᱞᱮᱠᱟᱭ ᱵᱮᱱᱟᱣ ᱠᱮᱫᱟ᱾ ᱵᱮᱱᱟᱣ ᱠᱮᱫᱟ, ᱡᱟᱹᱯᱤᱫ ᱥᱟᱱᱟᱭᱮ ᱠᱟᱱᱟ, ᱛᱟᱦᱚᱞᱮ ᱠᱷᱟᱱ ᱟᱫᱚ ᱟᱨ ᱢᱤᱫ ᱦᱚᱲᱮ ᱦᱚᱦᱚ ᱵᱮᱨᱮᱫ ᱠᱮᱫᱮᱭᱟ, "ᱭᱟ, ᱟᱢ ᱟᱫᱚ ᱱᱤᱛᱚᱜ ᱤᱧ ᱫᱚᱧ ᱡᱟᱹᱯᱤᱫ ᱞᱮᱜᱮ᱾" ᱡᱚᱠᱷᱚᱱ ᱟᱫᱚ ᱩᱱᱤ ᱵᱮᱨᱮᱫ ᱠᱮᱫᱮᱭᱟ, ᱟᱡ ᱫᱚᱭ ᱡᱟᱹᱯᱤᱫ ᱠᱮᱫᱟ᱾ ᱩᱱᱤ ᱦᱚᱸ ᱚᱱᱠᱟ ᱜᱮ ᱮᱠᱞᱟ ᱫᱩᱲᱩᱵ ᱫᱩᱲᱩᱵ ᱛᱮ ᱪᱮᱫ ᱮ ᱪᱤᱠᱟᱹᱭᱟ? ᱟᱫᱚ ᱠᱷᱟᱱ ᱛᱟᱦᱚᱞᱮ ᱢᱮᱱᱫᱟᱭ, ᱛᱟᱦᱚᱞᱮ ᱩᱱᱤ ᱧᱮᱞ ᱫᱟᱭ, ᱛᱟᱦᱚᱞᱮ ᱱᱩᱭ ᱡᱩᱫᱤ ᱦᱚᱸ ᱚᱱᱠᱟ ᱯᱩᱛᱞᱟᱹᱭ ᱧᱟᱢ ᱠᱟᱫᱮᱭᱟ, ᱵᱮᱱᱟᱣ ᱴᱷᱤᱠ ᱢᱮᱱᱟᱭᱟ, ᱟᱪᱪᱷᱟ, ᱱᱩᱭ ᱡᱩᱫᱤ ᱪᱮᱫ ᱞᱮᱠᱟ ᱢᱤᱫᱴᱮᱱ ᱵᱟᱝ ᱥᱟᱡᱟᱣ ᱞᱮᱠᱷᱟᱱ ᱵᱟᱝ ᱡᱩᱛ ᱠᱚᱜᱼᱟ? ᱟᱫᱚ ᱟᱭᱟᱜ ᱢᱚᱱᱮ ᱢᱚᱱᱮ ᱛᱮᱜᱮ ᱩᱱᱤ ᱫᱚ ᱟᱫᱚ ᱚᱱᱟ ᱯᱩᱛᱞᱟᱹ ᱫᱚ ᱚᱱᱟ ᱜᱮᱸᱫᱟᱜ ᱮ ᱮᱢᱟᱫᱮᱭᱟ᱾ ᱟᱫᱚ ᱜᱮᱸᱫᱟᱜ ᱮᱢ ᱛᱟᱭᱚᱢ ᱟᱨᱦᱚᱸ ᱩᱱᱤ ᱫᱚ ᱟᱫᱚ ᱡᱟᱹᱯᱤᱫ ᱫᱟ, ᱛᱮᱥᱟᱨᱤᱡ ᱦᱚᱲᱮ ᱦᱚᱦᱚ ᱟᱫᱮᱭᱟ, "ᱟᱢ ᱟᱫᱚ ᱵᱮᱨᱮᱫ ᱢᱮ, ᱤᱧ ᱡᱟᱹᱯᱤᱫ᱾" ᱟᱫᱚ ᱛᱮᱥᱟᱨᱤᱡ ᱦᱚᱲ ᱵᱮᱱᱟᱭ, ᱩᱱᱤ ᱵᱟᱸᱫᱮ ᱟᱹᱱᱤᱡ ᱢᱤᱫᱴᱮᱱ ᱯᱩᱛᱞᱟᱹᱭ ᱧᱟᱢ ᱠᱟᱫᱮᱭᱟ᱾ ᱟᱫᱚ ᱩᱱᱤ ᱦᱩᱫᱤᱥ ᱠᱮᱫᱟᱭ, "ᱪᱮᱫ ᱤᱧ ᱪᱤᱠᱟᱹᱭᱟ? ᱱᱩᱭ ᱡᱩᱫᱤ ᱡᱟᱦᱟᱱᱟᱜ ᱚᱱᱟ ᱤᱭᱟᱹ ᱛᱮᱱᱟᱜ, ᱪᱩᱲᱤ ᱛᱮᱱᱟᱜ, ᱦᱤᱱᱟᱹ ᱱᱤᱭᱟᱹ ᱛᱮ ᱤᱧ ᱵᱮᱱᱟᱣᱟᱭ ᱠᱷᱟᱱ ᱯᱟᱥᱮᱡ ᱟᱨᱚ ᱢᱚᱡᱮ ᱧᱮᱞᱚᱜ᱾" ᱟᱫᱚ ᱱᱚᱣᱟ ᱟᱭᱰᱟ ᱠᱟᱛᱮ ᱩᱱᱤ ᱦᱚᱸ ᱚᱱᱠᱟ ᱵᱮᱱᱟᱣ ᱠᱟᱛᱮ ᱟᱨᱦᱚᱸ ᱢᱤᱫ ᱦᱚᱲ, ᱢᱩᱪᱟᱹᱫ ᱨᱤᱱᱤᱡ ᱦᱚᱲᱮ ᱵᱮᱨᱮᱫ ᱠᱮᱫᱮ ᱛᱮ ᱟᱨᱮ ᱟᱡ ᱫᱚᱭ ᱡᱟᱹᱯᱤᱫ ᱠᱮᱫᱟ᱾ ᱢᱮᱱᱫᱟ, ᱟᱹᱰᱤ ᱢᱚᱡᱽ ᱢᱤᱫᱴᱮᱱ ᱯᱩᱛᱞᱟᱹ, ᱢᱟᱱᱮ ᱠᱩᱲᱤ ᱦᱚᱯᱚᱱ ᱞᱮᱠᱟ ᱥᱟᱡᱽ ᱟᱠᱟᱫᱮᱭᱟᱭ᱾ ᱟᱫᱚ ᱩᱱᱤ ᱟᱵᱟᱨ ᱪᱮᱫ ᱞᱮᱠᱟᱛᱮ ᱥᱟᱡᱚᱜᱼᱟᱭ, ᱪᱮᱫ ᱞᱮᱠᱟᱛᱮ ᱥᱟᱡᱚᱜᱼᱟᱭ? ᱟᱫᱚ ᱦᱩᱫᱤᱥ ᱦᱩᱫᱤᱥ ᱛᱮ ᱩᱱ ᱥᱚᱢᱚᱭ ᱩᱱᱤ ᱱᱚᱣᱟ ᱫᱷᱩᱲᱤ ᱛᱮ ᱟᱫᱚᱭ ᱢᱟᱨᱮ ᱥᱤᱸᱫᱩᱨ ᱟᱫᱮᱭᱟ᱾ ᱥᱤᱸᱫᱩᱨ ᱮᱱ ᱠᱷᱟᱱ ᱜᱮ ᱮᱠᱫᱚᱢ ᱴᱷᱟᱹᱠᱩᱨᱮ ᱦᱮᱡ ᱠᱟᱱᱟ᱾ ᱴᱷᱟᱹᱠᱩᱨ ᱦᱮᱡ ᱠᱟᱛᱮ ᱩᱱᱤ ᱫᱚ ᱡᱤᱵᱽ ᱫᱟᱱ ᱠᱟᱛᱮ ᱢᱤᱫᱴᱮᱱ ᱠᱩᱲᱤ ᱜᱮᱢ ᱛᱮᱭᱟᱨ ᱮᱱᱟ, ᱡᱤᱣᱮᱫ ᱠᱩᱲᱤ ᱜᱮᱢ ᱛᱮᱭᱟᱨ ᱮᱱᱟ᱾ ᱟᱨ ᱡᱤᱣᱮᱫ ᱛᱮᱭᱟᱨ ᱮᱱ ᱠᱷᱟᱱ ᱩᱱᱠᱩ ᱡᱟᱦᱟᱸᱭ ᱯᱮᱱᱮ ᱦᱚᱲ ᱠᱚ ᱡᱟᱹᱯᱤᱫ ᱞᱮᱫᱟ, ᱩᱱᱠᱩ ᱦᱚᱸᱠᱚ ᱵᱮᱨᱮᱫ ᱮᱱᱟ᱾ ᱟᱫᱚ ᱵᱮᱨᱮᱫ ᱮᱱ ᱠᱷᱟᱱ ᱫᱚ ᱩᱱᱠᱩ ᱫᱚᱠᱚ ᱢᱮᱱᱫᱟ, ᱩᱱᱤ ᱢᱮᱱᱟ, "ᱤᱧ ᱱᱩᱱᱟᱹᱜ ᱪᱮᱦᱨᱟᱱ ᱢᱤᱫᱴᱮᱱ, ᱢᱟᱱᱮ ᱵᱟᱯᱞᱟ ᱠᱩᱲᱤ ᱦᱩᱭ ᱠᱟᱱᱟᱭ, ᱛᱟᱦᱞᱮ ᱤᱧᱤᱧ ᱫᱚᱦᱚᱭᱮᱭᱟ", ᱱᱩᱭ ᱢᱮᱱᱫᱟ, "ᱤᱧ ᱫᱚᱦᱚᱭᱮᱭᱟᱹᱧ", ᱱᱩᱠᱩ ᱠᱚ ᱤᱭᱟᱹ᱾ ᱩᱱ ᱥᱚᱢᱚᱭ ᱴᱷᱟᱹᱠᱩᱨ ᱨᱮ ᱩᱱᱠᱩ ᱠᱚ ᱡᱚᱠᱷᱚᱱ ᱠᱚ ᱠᱷᱟᱹᱯᱟᱹᱨᱤᱜ ᱠᱟᱱᱟ, ᱴᱷᱟᱹᱠᱩᱨ ᱪᱟᱞᱟᱣ ᱠᱟᱱ ᱮᱭᱟ, "ᱪᱮᱫᱟᱜ ᱯᱮ ᱠᱷᱟᱹᱯᱟᱹᱨᱤᱜ ᱠᱟᱱᱟ? ᱟᱢ ᱡᱟᱦᱟᱸᱢ ᱞᱟᱹᱭ ᱮᱫᱟ, ᱤᱧᱤᱧ ᱵᱮᱱᱟᱣ ᱠᱟᱫᱮ, ᱤᱧ ᱜᱤᱧ, ᱯᱳᱭᱞᱳ ᱡᱟᱦᱟᱸᱭ ᱠᱟᱴ ᱛᱮ ᱵᱮᱱᱟᱣ ᱠᱟᱫᱮ, ᱤᱧ ᱜᱤᱧ ᱵᱟᱯᱞᱟᱭᱮᱭᱟ, ᱟᱢ ᱫᱚ ᱵᱟᱢ ᱵᱟᱯᱞᱟ ᱫᱟᱲᱮᱭᱟᱭᱟ᱾ ᱟᱢ ᱫᱚᱢ ᱦᱩᱭᱱᱟ, ᱟᱢ ᱫᱚᱢ ᱵᱟᱵᱟ ᱞᱮᱠᱟᱭᱮᱱᱟ, ᱜᱚ ᱵᱟᱵᱟᱣᱟᱜ ᱯᱟᱴ ᱮᱢ ᱦᱟᱛᱟᱣ ᱠᱮᱫᱟ᱾ ᱛᱟᱨᱯᱚᱨᱮ ᱫᱚᱥᱟᱨᱤᱡ ᱡᱟᱦᱟᱸᱭ ᱜᱮᱸᱫᱟᱢ ᱮᱢᱟᱫᱮᱭᱟ, ᱟᱢ ᱫᱚ ᱵᱟᱢ ᱵᱟᱯᱞᱟ ᱫᱟᱲᱮᱭᱟᱭᱟ, ᱪᱮᱫᱟᱜ ᱥᱮ ᱟᱢ ᱫᱚ ᱟᱡ ᱨᱮᱱ ᱵᱚᱭᱦᱟ ᱞᱮᱠᱟᱢ ᱦᱩᱭᱱᱟ᱾ ᱡᱟᱦᱟᱸᱭ ᱪᱩᱲᱤ ᱢᱟᱞᱟᱢ ᱮᱢ ᱠᱮᱫᱟ, ᱩᱱᱤ ᱢᱟ ᱢᱟᱢᱚ ᱞᱮᱠᱟᱢ ᱠᱟᱹᱢᱤ ᱠᱮᱫᱟ, ᱛᱟᱦᱞᱮ ᱡᱟᱦᱟᱸᱭᱮ ᱥᱤᱸᱫᱩᱨ ᱟᱫᱮ, ᱩᱱᱤᱢ ᱧᱟᱢ ᱠᱮᱫᱟ᱾" ᱱᱚᱣᱟ ᱠᱟᱹᱦᱱᱤ ᱟᱞᱮᱭᱟᱜ ᱢᱮᱱᱟᱜᱼᱟ᱾ ᱛᱟᱦᱞᱮ ᱦᱚᱸᱜᱼᱚ ᱱᱚᱝᱠᱟ ᱫᱚ ᱦᱤᱱᱫᱩ ᱫᱷᱚᱨᱚᱢ ᱨᱮᱫᱚ ᱩᱠᱩᱨ? ᱟᱞᱮᱭᱟᱜ ᱫᱷᱚᱨᱚᱢ ᱨᱮ ᱱᱤᱛᱚᱝ ᱱᱚᱣᱟ ᱥᱤᱸᱫᱩᱨ ᱨᱮᱱᱟᱜ ᱵᱟᱵᱚᱫ ᱛᱮ ᱟᱨᱚ ᱟᱹᱰᱤ ᱟᱭᱢᱟ ᱱᱚᱡᱤᱨ ᱢᱮᱱᱟᱜᱼᱟ, ᱡᱮ ᱱᱤᱭᱟᱹ ᱴᱩᱠᱩ ᱛᱮᱜᱮ ᱵᱩᱡᱷᱟᱹᱣ ᱯᱮ ᱡᱮ ᱥᱤᱸᱫᱩᱨ ᱨᱮᱱᱟᱜ ᱵᱮᱣᱦᱟᱨ ᱫᱚ ᱥᱟᱱᱛᱟᱲ ᱠᱚ ᱮᱦᱚᱵ ᱟᱠᱟᱫᱟ᱾ ᱥᱤᱸᱫᱩᱨ ᱩᱱᱠᱩ ᱦᱚᱸᱠᱚ ᱥᱤᱸᱫᱩᱨᱚᱜᱼᱟ, ᱟᱵᱚ ᱦᱚᱸᱵᱚᱱ ᱥᱤᱸᱫᱩᱨᱚᱜᱼᱟ᱾ ᱛᱟᱦᱞᱮ ᱥᱤᱸᱫᱩᱨ ᱵᱟᱵᱚᱫ ᱛᱮ ᱟᱢ ᱦᱟᱸᱜ ᱱᱚᱝᱠᱟ ᱜᱮ᱾ ᱡᱩᱫᱤ ᱟᱵᱟᱨ ᱡᱩᱫᱤᱧ ᱢᱮᱱᱟ ᱥᱟᱥᱟᱝ ᱨᱮᱭᱟᱜ, ᱥᱟᱥᱟᱝ ᱨᱮᱭᱟᱜ ᱫᱚ ᱩᱱᱠᱩ ᱦᱚᱸ ᱟᱨ ᱟᱵᱚᱣᱟᱜ ᱦᱚᱸ ᱥᱟᱥᱟᱝ ᱨᱮᱱᱟᱜ ᱵᱟᱯᱞᱟ ᱨᱮ ᱟᱹᱰᱤ ᱪᱷᱚᱲᱟ ᱪᱷᱩᱲᱤ᱾ ᱜᱤᱫᱽᱨᱟᱹ ᱡᱟᱱᱟᱢ ᱞᱮᱱᱠᱷᱟᱱ ᱟᱵᱚ ᱥᱟᱥᱟᱝ ᱫᱚᱨᱠᱟᱨᱚᱜ ᱛᱟᱵᱚᱱᱟ, ᱵᱟᱯᱞᱟ ᱨᱮᱢᱟ ᱱᱮ ᱜᱮ, ᱟᱨᱦᱚᱸ ᱜᱩᱡᱩᱜ ᱨᱮᱦᱚᱸ ᱱᱚᱝᱠᱟᱱᱟᱜ ᱥᱟᱥᱟᱝ ᱢᱮᱱᱟᱜᱼᱟ᱾ ᱥᱟᱥᱟᱝ ᱨᱮᱭᱟᱜ ᱫᱚ ᱪᱮᱫ ᱠᱟᱱᱟ ᱱᱚᱣᱟ? ᱦᱤᱱᱫᱩ ᱠᱚ ᱵᱷᱤᱛᱨᱤ ᱨᱮ ᱥᱟᱥᱟᱝ ᱨᱮᱱᱟᱜ ᱨᱚᱦᱚᱭ ᱵᱟᱝ ᱯᱮ ᱵᱟᱲᱟᱭᱟ, ᱠᱟᱭᱨᱟ ᱫᱟᱨᱮ ᱨᱮᱱᱟᱜ ᱦᱚᱸ, ᱠᱟᱭᱨᱟ ᱫᱟᱨᱮ ᱨᱚᱦᱚᱭ ᱨᱮᱱᱟᱜ ᱟᱞᱮ ᱨᱮᱱ ᱦᱟᱲᱟᱢ ᱵᱩᱰᱷᱤ ᱦᱚᱲ ᱠᱚ ᱵᱟᱲᱟᱭᱟ᱾ ᱥᱟᱥᱟᱝ ᱡᱩᱫᱤ ᱞᱟᱹᱭᱟ, ᱟᱵᱚᱣᱟᱜ ᱢᱤᱫᱴᱮᱱ ᱱᱚᱝᱠᱟᱱᱟᱜ ᱢᱟᱨᱮ ᱠᱟᱹᱦᱱᱤ ᱢᱮᱱᱟᱜᱼᱟ᱾ ᱢᱤᱫᱴᱮᱱ ᱜᱩᱛᱤ ᱜᱤᱫᱽᱨᱟᱹᱭ ᱛᱟᱦᱮᱸ ᱠᱟᱱᱟ, ᱡᱟᱦᱟᱸᱭᱟᱜ ᱫᱚ ᱩᱵ ᱟᱹᱰᱤ ᱡᱮᱞᱮᱧ ᱛᱟᱦᱮᱸ ᱞᱮᱱ ᱛᱟᱭᱟ, ᱟᱹᱰᱤ ᱡᱮᱞᱮᱧ᱾ ᱟᱨ ᱩᱱᱤᱭᱟᱜ ᱛᱤᱨᱭᱳ ᱛᱟᱦᱮᱸ ᱠᱟᱱ ᱛᱟᱭᱟ, ᱥᱩᱠ ᱛᱤᱨᱭᱳ ᱟᱨ ᱫᱩᱠ ᱛᱤᱨᱭᱳ ᱛᱟᱦᱮᱸ ᱞᱮᱱᱟ, ᱰᱟᱝᱨᱤᱭ ᱜᱩᱯᱤᱭᱟ᱾ ᱪᱮᱛᱟᱱ ᱥᱮᱫ ᱨᱮ ᱢᱤᱫ ᱫᱷᱟᱣ ᱛᱩᱯᱩ ᱛᱩᱯᱩ ᱛᱮ ᱟᱭᱟᱜ ᱩᱵ ᱤᱭᱟᱹ ᱞᱮᱱ ᱛᱟᱭᱟ᱾ ᱱᱚᱣᱟ ᱟᱹᱰᱤ ᱦᱚᱲ ᱯᱮ ᱵᱟᱲᱟᱭᱟ, ᱟᱯᱮ ᱟᱸᱡᱚᱢ ᱞᱮᱠᱷᱟᱱ ᱯᱮ ᱦᱟᱦᱟᱲᱟ ᱯᱮ ᱵᱩᱡᱷᱟᱹᱣᱟ, ᱱᱚᱣᱟ ᱵᱷᱤᱛᱨᱤ ᱨᱮ ᱱᱩᱱ ᱢᱟᱨᱟᱝ ᱨᱚᱦᱚᱥᱭᱚ ᱢᱮᱱᱟᱜᱼᱟ᱾ ᱟᱯᱮ ᱟᱹᱰᱤ ᱦᱚᱲ ᱯᱮ ᱵᱟᱲᱟᱭᱟ, ᱱᱚᱣᱟ ᱱᱟᱣᱟ ᱠᱟᱛᱷᱟ ᱫᱚ ᱵᱟᱹᱧ ᱞᱟᱹᱭ᱾ ᱩᱱᱤ ᱫᱚ ᱪᱤᱠᱟᱹ ᱠᱮᱫᱟᱭ, ᱡᱚᱠᱷᱚᱱ ᱩᱵ ᱢᱤᱫᱴᱮᱱ ᱛᱩᱫ ᱮᱱ ᱛᱟᱭᱟ, ᱩᱱᱤ ᱢᱮᱱᱫᱟᱭ ᱡᱮ ᱱᱚᱣᱟ ᱩᱵ ᱡᱩᱫᱤ ᱜᱷᱩᱴᱩ ᱨᱤᱧ ᱫᱚᱦᱚᱭᱟ, ᱛᱟᱦᱚᱞᱮ ᱠᱷᱟᱱ ᱪᱮᱬᱮ ᱠᱚ ᱯᱷᱟᱸᱥᱤ ᱜᱩᱡᱩᱜᱼᱟ᱾ ᱱᱚᱣᱟ ᱡᱩᱫᱤ ᱫᱟᱜ ᱨᱤᱧ ᱜᱤᱰᱤᱭᱟ, ᱛᱟᱦᱚᱞᱮ ᱦᱟᱹᱠᱩ ᱠᱚ ᱜᱩᱡᱩᱜᱼᱟ᱾ ᱦᱩᱫᱤᱥ ᱦᱩᱫᱤᱥ ᱛᱮ ᱧᱮᱞ ᱠᱮᱫᱟᱭ ᱢᱤᱫᱴᱮᱱ ᱜᱟᱰᱟ ᱞᱚᱣᱟ ᱵᱤᱞᱤ ᱵᱚᱦᱮᱞ ᱦᱤᱡᱩᱜ ᱠᱟᱱ ᱛᱟᱦᱮᱸᱫ᱾ ᱟᱫᱚ ᱩᱱᱤ ᱟᱭᱟᱜ ᱩᱵ ᱛᱮ ᱡᱟᱦᱟᱸᱛᱮ ᱟᱞᱚ ᱠᱚ ᱤᱭᱟᱹ ᱛᱮ, ᱚᱱᱟᱛᱮ ᱩᱱᱤ ᱞᱚᱣᱟ ᱵᱤᱞᱤ ᱨᱮ ᱤᱭᱟᱹ ᱠᱟᱛᱮ, ᱠᱷᱟᱹᱲ ᱠᱟᱛᱮ ᱟᱫᱚᱭ ᱵᱚᱦᱮᱞ ᱜᱚᱫ ᱠᱟᱫᱟ᱾ ᱞᱟᱛᱟᱨ ᱜᱷᱟᱹᱴᱤ ᱨᱮ ᱨᱟᱡᱽ ᱦᱚᱯᱚᱱᱮ ᱨᱟᱡᱽ ᱛᱩᱯᱩᱱ ᱠᱟᱱ ᱛᱟᱦᱮᱸᱫ, ᱟᱡ ᱨᱮᱱ ᱥᱩᱠᱷᱤ ᱠᱚ ᱟᱛᱮ, ᱜᱟᱛᱮ ᱠᱩᱲᱤ ᱟᱛᱮ᱾ ᱡᱚᱠᱷᱚᱱ ᱞᱚᱣᱟ ᱵᱤᱞᱤ ᱦᱤᱡᱩᱜ ᱠᱟᱱᱟ, ᱩᱱ ᱥᱚᱢᱚᱭ ᱢᱮᱱᱫᱟ ᱡᱮ, ᱜᱟᱛᱮ ᱠᱩᱲᱤ ᱠᱚ ᱢᱮᱛᱟ ᱠᱟᱱᱟ, ᱢᱟᱱᱮ, ᱞᱚᱣᱟ ᱵᱤᱞᱤ ᱦᱤᱡᱩᱜ ᱠᱟᱱᱟ, ᱟᱹᱜᱩᱭ ᱯᱮᱥᱮ᱾ ᱟᱫᱚ ᱞᱚᱣᱟ ᱵᱤᱞᱤ ᱠᱚ ᱟᱹᱜᱩᱭᱟ᱾ ᱞᱚᱣᱟ ᱵᱤᱞᱤ ᱟᱹᱜᱩ ᱠᱟᱛᱮ ᱡᱚᱠᱷᱚᱱᱮ ᱧᱮᱞ ᱮᱫᱟ ᱵᱷᱤᱛᱨᱤ ᱨᱮᱢᱟ ᱩᱵ, ᱟᱨ ᱚᱱᱟ ᱩᱵ ᱡᱚᱠᱷᱚᱱᱮ ᱧᱮᱞ ᱠᱮᱫᱟ ᱱᱩᱱᱟᱹᱜ 12 ᱢᱚᱠᱟ ᱩᱵ, ᱩᱱᱨᱮ ᱩᱱᱤ ᱨᱟᱡᱽ ᱦᱚᱯᱚᱱ ᱮᱨᱟᱭ ᱟᱲᱮ ᱠᱮᱫᱟᱭ ᱡᱮ ᱱᱚᱣᱟ ᱩᱵ ᱫᱚ ᱚᱠᱚᱭᱟᱜ ᱠᱟᱱᱟ? ᱱᱩᱭ ᱯᱤᱪᱷᱟᱹ ᱚᱰᱚᱠ ᱮᱫᱮ ᱜᱮ ᱦᱩᱭᱩᱜᱼᱟ᱾ ᱡᱩᱫᱤ ᱠᱩᱲᱤ ᱦᱩᱭᱩᱜᱼᱟᱭ, ᱩᱱᱤ ᱥᱚᱸᱜᱮᱧ ᱠᱩᱞᱚᱜᱼᱟ, ᱟᱨ ᱡᱩᱫᱤ ᱠᱚᱲᱟ ᱦᱩᱭᱩᱜᱼᱟᱭ, ᱩᱱᱤ ᱴᱷᱮᱱᱤᱧ ᱡᱟᱶᱟᱭᱚᱜᱼᱟ᱾ ᱨᱟᱡᱽ ᱦᱚᱯᱚᱱ ᱮᱨᱟ ᱟᱡ ᱵᱟᱵᱟ ᱴᱷᱮᱱ ᱟᱲᱮ ᱠᱮᱫᱟᱭ, ᱩᱱᱤ ᱯᱟᱸᱡᱟ ᱚᱰᱚᱠᱮ ᱛᱮᱜᱮ ᱦᱩᱭᱩᱜᱼᱟ᱾ ᱱᱩᱭ ᱫᱚ ᱡᱟᱦᱟᱸᱭ ᱢᱟᱦᱟᱨᱟ ᱜᱤᱫᱽᱨᱟᱹ, ᱩᱱᱤ ᱯᱤᱪᱷᱟᱹ ᱯᱤᱪᱷᱟᱹ ᱛᱮᱠᱚ ᱧᱟᱢ ᱠᱮᱫᱮᱭᱟ, ᱱᱩᱱ ᱢᱟᱨᱟᱝ ᱠᱟᱱᱟ, ᱛᱟᱦᱞᱮ ᱡᱳᱨ ᱠᱟᱛᱮ ᱩᱱᱤ ᱫᱚᱠᱚ ᱛᱚᱞ ᱤᱫᱤ ᱠᱮᱫᱮᱭᱟ, ᱱᱩᱭ ᱫᱚ ᱨᱟᱡᱽ ᱦᱚᱯᱚᱱ ᱮᱨᱟᱭ ᱟᱴᱚᱠ ᱫᱚᱦᱚ ᱮᱭᱟ᱾ ᱢᱮᱱᱠᱷᱟᱱ ᱟᱡ ᱨᱮᱱ ᱡᱟᱦᱟᱸ ᱛᱤᱱᱟᱹᱜ ᱩᱱᱠᱩ ᱜᱟᱹᱭ ᱰᱟᱝᱨᱤ ᱠᱚ ᱛᱟᱦᱮᱸ ᱠᱟᱱᱟ, ᱩᱱᱠᱩ ᱫᱚ ᱟᱡ ᱵᱟᱝᱛᱮ ᱩᱱᱠᱩ ᱫᱚ ᱵᱟᱝ ᱠᱚ ᱟᱹᱛᱤᱧᱟ᱾ ᱵᱟᱝ ᱠᱚ ᱟᱹᱛᱤᱧ ᱛᱮ ᱨᱮᱸᱜᱮᱡ ᱛᱮ ᱵᱷᱚᱠᱨᱟ ᱵᱷᱚᱠᱨᱟ ᱛᱮᱠᱚ ᱪᱟᱞᱟᱣ ᱮᱱᱟ᱾ ᱱᱚᱝᱠᱟ ᱠᱟᱛᱮ ᱛᱟᱭᱚᱢ ᱛᱮ ᱩᱱᱠᱩ ᱠᱚ ᱵᱤᱱ ᱡᱚᱢ ᱛᱮᱠᱚ ᱜᱚᱡ ᱮᱱᱟ᱾ ᱟᱹᱰᱤ ᱫᱤᱱ ᱱᱩᱭ ᱢᱟᱦᱟᱨᱟ ᱜᱤᱫᱽᱨᱟᱹ ᱠᱚ ᱟᱴᱚᱠ ᱫᱚᱦᱚ ᱠᱮᱫᱮᱭᱟ᱾ ᱡᱚᱠᱷᱚᱱ ᱩᱱᱤ ᱠᱚ ᱟᱲᱟᱜ ᱠᱮᱫᱮᱭᱟ, ᱡᱚᱠᱷᱚᱱ ᱦᱮᱡ ᱦᱩᱭᱩᱜᱼᱟ ᱡᱮ ᱤᱧ ᱨᱮᱱ ᱱᱚᱝᱠᱟᱱ ᱜᱟᱹᱭ ᱠᱚ ᱰᱟᱝᱨᱤ ᱠᱚ ᱱᱚᱝᱠᱟ ᱢᱮᱱᱟᱜ ᱠᱚᱛᱤᱧᱟ, ᱡᱚᱠᱷᱚᱱ ᱦᱮᱡ ᱠᱟᱛᱮ ᱧᱮᱞ ᱮᱫᱟ ᱮᱠᱮᱱ ᱡᱟᱝ ᱠᱚ ᱢᱮᱱᱟᱜᱼᱟ, ᱜᱚᱡ ᱟᱠᱟᱱᱟ ᱠᱚ᱾ ᱚᱱᱮ ᱩᱱ ᱡᱚᱦᱚᱜ ᱱᱩᱭ ᱢᱟᱦᱟᱨᱟ ᱜᱤᱫᱽᱨᱟᱹ ᱚᱱᱮ ᱚᱱᱟ ᱡᱟᱨᱣᱟ ᱠᱮᱫᱟᱭ ᱤᱭᱟᱹ ᱠᱚ, ᱡᱟᱝ ᱠᱚ, ᱱᱚᱣᱟ ᱠᱚ ᱡᱟᱨᱣᱟ ᱠᱟᱛᱮ ᱩᱱᱨᱮ ᱥᱟᱥᱟᱝ ᱫᱟᱜ ᱮ ᱛᱤᱨᱯᱤᱫ ᱟᱫᱟ᱾ ᱡᱟᱦᱟᱸ ᱥᱟᱥᱟᱝ ᱫᱟᱜ ᱛᱤᱨᱯᱤᱫ ᱠᱮᱫ ᱛᱮ ᱩᱱᱤ ᱨᱮᱱ ᱜᱟᱹᱭ ᱰᱟᱝᱨᱟ ᱡᱚᱛᱚ ᱠᱚ ᱡᱤᱣᱮᱫ ᱨᱩᱣᱟᱹᱲ ᱮᱱ ᱛᱟᱭᱟ᱾ ᱛᱚ ᱥᱟᱥᱟᱝ ᱨᱮᱭᱟᱜ ᱵᱮᱣᱦᱟᱨ ᱦᱚᱸ ᱱᱚᱝᱠᱟ ᱟᱵᱚ ᱦᱚᱲ ᱦᱚᱯᱚᱱ ᱵᱷᱤᱛᱨᱤ ᱨᱮ ᱟᱹᱰᱤ ᱢᱟᱨᱮ ᱠᱟᱹᱦᱱᱤ ᱨᱮ ᱱᱚᱝᱠᱟ ᱢᱮᱱᱟᱜᱼᱟ, ᱡᱟᱦᱟᱸ ᱫᱚ ᱮᱴᱟᱜ ᱫᱷᱚᱨᱚᱢ ᱨᱮᱱ ᱦᱚᱲ ᱴᱷᱮᱱ ᱵᱟᱹᱱᱩᱜᱼᱟ᱾ ᱱᱚᱝᱠᱟᱱ ᱯᱨᱚᱛᱮᱠᱴᱤ ᱡᱤᱱᱤᱥ ᱨᱮ ᱦᱚᱸᱜᱼᱚᱭ, ᱡᱩᱫᱤ ᱢᱟᱱᱮ ᱠᱟᱭᱨᱟ ᱫᱟᱨᱮ, ᱩᱱᱠᱩ ᱠᱟᱭᱨᱟ ᱫᱟᱨᱮ ᱛᱤᱱᱟᱹᱜ ᱢᱮᱱᱟᱜᱼᱟ? ᱦᱤᱱᱫᱩ ᱠᱚᱣᱟᱜ ᱱᱚᱵᱚᱯᱚᱛᱨᱤᱠᱟ, ᱢᱟᱱᱮ ᱡᱟᱦᱟᱸᱢ ᱞᱟᱹᱭᱟ ᱫᱩᱨᱜᱟᱹ ᱯᱩᱡᱟᱹ ᱨᱮ ᱱᱚᱴᱤ ᱥᱟᱠᱟᱢ ᱨᱮᱱᱟᱜ ᱠᱚᱵᱷᱟᱨ, ᱡᱚᱛᱚ ᱜᱮ ᱦᱚᱲ ᱦᱚᱯᱚᱱ ᱴᱷᱮᱱ ᱠᱷᱚᱱ ᱦᱟᱛᱟᱣ ᱢᱮ᱾ ᱮᱠᱫᱚᱢ, ᱮᱠᱫᱚᱢ, ᱮᱠᱫᱚᱢ ᱠᱷᱟᱹᱴᱤ ᱡᱚᱛᱚ ᱡᱩᱠᱛᱤ ᱮᱢ ᱠᱟᱛᱮ ᱤᱧ ᱞᱟᱹᱭᱟ, ᱠᱟᱭᱨᱟ ᱫᱟᱨᱮ ᱠᱚᱞᱟᱵᱚ ᱟᱠᱚ, ᱵᱷᱟᱸᱰᱟᱱ ᱥᱚᱢᱚᱭ ᱟᱠᱚᱣᱟᱜ ᱯᱤᱸᱰᱚ ᱠᱚ ᱫᱟᱱᱟ, ᱚᱱᱮ ᱚᱱᱟ ᱠᱟᱭᱨᱟ ᱫᱟᱨᱮ ᱨᱮᱱᱟᱜ ᱪᱷᱟᱞ ᱠᱷᱚᱱ᱾ ᱟᱨ ᱟᱵᱚ ᱠᱟᱭᱨᱟ ᱫᱟᱨᱮ ᱨᱮᱱᱟᱜ ᱨᱚᱦᱚᱭ ᱵᱟᱝ ᱠᱚ ᱵᱟᱲᱟᱭᱟ᱾ ᱢᱮᱱᱠᱷᱟᱱ ᱱᱤᱛᱚᱝ ᱫᱚ ᱟᱵᱚ ᱦᱚᱸ ᱛᱮ ᱵᱟᱵᱚᱱ ᱵᱮᱣᱦᱟᱨ ᱮᱫᱟ, ᱢᱟᱱᱟ ᱵᱟᱫᱷᱟ ᱵᱟᱹᱱᱩᱜ ᱛᱟᱵᱚᱱᱟ᱾ ᱢᱮᱱᱠᱷᱟᱱ ᱟᱵᱚᱨᱮᱱ ᱢᱟᱨᱮ ᱥᱮ ᱜᱚᱜᱚ ᱠᱚ, ᱵᱩᱰᱷᱤ ᱠᱚ, ᱦᱚᱲ ᱠᱚ ᱡᱚᱛᱚ ᱠᱚ ᱵᱟᱲᱟᱭᱟ, ᱦᱟᱲᱟᱢᱵᱟ ᱛᱟᱠᱚ ᱡᱚᱛᱚ ᱠᱚ ᱵᱟᱲᱟᱭᱟ ᱡᱮ ᱠᱟᱭᱨᱟ ᱫᱟᱨᱮ ᱫᱚ ᱡᱟᱦᱟᱸᱭ ᱛᱟᱦᱮᱸ ᱫᱚ ᱵᱟᱝ ᱠᱚ ᱤᱭᱟᱹᱭᱟ, ᱵᱟᱝ ᱠᱚ ᱨᱚᱦᱚᱭᱟ᱾ ᱠᱟᱭᱨᱟ ᱫᱟᱨᱮ ᱫᱚ ᱟᱵᱚ ᱫᱚ ᱱᱟᱜᱤᱱ ᱞᱮᱠᱟ ᱛᱮᱦᱚᱸ ᱵᱚᱱ ᱧᱮᱞᱮᱭᱟ᱾ ᱟᱵᱚ ᱵᱮᱡᱷᱟ ᱛᱩᱧ ᱥᱚᱢᱚᱭ ᱨᱮ ᱠᱟᱭᱨᱟ ᱫᱟᱨᱮ ᱵᱚᱱ ᱱᱟᱜᱤᱱ ᱠᱚᱣᱟ᱾ ᱪᱮᱫᱟᱜ ᱵᱚᱱ ᱱᱟᱜᱤᱱ ᱠᱚᱣᱟ, ᱚᱱᱟ ᱦᱚᱸ ᱟᱨ ᱢᱤᱫ ᱠᱟᱹᱦᱱᱤ᱾ ᱟᱵᱚ ᱦᱚᱸ ᱚᱱᱮ ᱠᱟᱭᱨᱟ ᱫᱟᱨᱮ, ᱟᱯᱮ ᱠᱩᱞᱤ ᱠᱚᱯᱮ ᱦᱟᱲᱟᱢ ᱵᱩᱰᱷᱤ ᱦᱚᱲ, ᱦᱚᱭ ᱩᱢᱮᱨᱟᱱ ᱠᱚ, ᱵᱩᱰᱷᱤ ᱦᱚᱲ ᱠᱚ, ᱦᱟᱲᱟᱢ ᱦᱚᱲ ᱠᱚ ᱨᱚᱦᱚᱭᱟ, ᱟᱨ ᱵᱟᱝᱠᱷᱟᱱ ᱡᱟᱦᱟᱸᱭ ᱨᱮᱱ ᱜᱤᱫᱟᱹᱨ ᱯᱤᱫᱟᱹᱨ ᱵᱟᱝ ᱠᱚ ᱦᱩᱭ ᱠᱟᱱᱟ ᱩᱱᱠᱩ ᱠᱚ, ᱱᱚᱝᱠᱟᱱ ᱠᱚᱫᱚ ᱵᱟᱝ ᱠᱚ ᱨᱚᱦᱚᱭᱟ᱾ ᱱᱮᱛᱟᱨ ᱫᱚ ᱦᱚᱭᱛᱳ ᱠᱟᱭᱨᱟ ᱫᱟᱨᱮ ᱵᱚᱱ ᱨᱚᱦᱚᱭᱮᱫᱟ, ᱢᱤᱫ ᱫᱤᱱ ᱟᱵᱚᱣᱟᱜ ᱥᱚᱝᱥᱠᱨᱤᱛᱤ ᱱᱚᱜᱼᱚᱭ ᱡᱮ ᱟᱵᱚ ᱵᱚᱱ ᱱᱤᱡᱮᱨᱟᱜ ᱠᱩᱥᱤ ᱞᱮᱠᱟ ᱱᱚᱣᱟ ᱨᱮ ᱵᱷᱤᱛᱨᱤ ᱛᱤᱱᱟᱹᱜ ᱟᱵᱚᱣᱟᱜ ᱢᱟᱨᱮ ᱡᱤᱱᱤᱥ ᱠᱚ ᱩᱠᱩ ᱢᱮᱱᱟᱜᱼᱟ, ᱡᱟᱦᱟᱸ ᱠᱚᱫᱚ ᱛᱮᱦᱮᱧ ᱜᱚᱴᱟ ᱫᱩᱱᱤᱭᱟᱹ ᱨᱮ ᱨᱤᱥᱟᱨᱪᱚᱜ ᱨᱮᱱᱟᱜ ᱵᱮᱯᱟᱨ ᱠᱟᱱᱟ᱾ ᱦᱟᱦᱟᱲᱟ, ᱟᱵᱚᱣᱟᱜ ᱠᱟᱞᱪᱟᱨ, ᱱᱚᱜᱼᱚᱭ ᱡᱮ ᱟᱵᱚᱣᱟᱜ ᱡᱩᱢᱤᱫ, ᱱᱚᱜᱼᱚᱭ ᱢᱟᱹᱡᱷᱤ ᱯᱟᱨᱜᱟᱱᱟ ᱥᱤᱥᱴᱮᱢ, ᱤᱧ ᱡᱚᱠᱷᱚᱱ ᱡᱚᱠᱤᱭᱟᱹ ᱤᱧ ᱞᱟᱹᱭ ᱞᱮᱫᱟ ᱯᱳᱭᱞᱳ, ᱩᱱᱠᱩ ᱠᱚ ᱦᱟᱦᱟᱲᱟ ᱠᱚ ᱵᱩᱡᱷᱟᱹᱣ ᱞᱮᱫᱟ᱾ ᱛᱟᱭᱚᱢ ᱛᱮ ᱚᱱᱟ ᱵᱟᱵᱚᱫ ᱛᱮ ᱞᱟᱹᱞᱟᱹᱭ ᱦᱩᱭ ᱞᱮᱱ ᱛᱤᱧᱟ᱾ ᱤᱧ ᱞᱟᱹᱭ ᱫᱟᱹᱧ ᱡᱮ I have come from India in the city of Calcutta, ᱱᱚᱝᱠᱟ ᱡᱚᱠᱷᱚᱱ ᱞᱟᱹᱭ ᱮᱫᱟ, and belongs to Santal tribe, ᱡᱚᱠᱷᱚᱱᱤᱧ ᱞᱟᱹᱭ ᱮᱫᱟ, ᱱᱚᱣᱟᱧ ᱞᱟᱹᱭ ᱮᱫᱟ ᱡᱮ ᱡᱟᱦᱟᱸ ᱟᱛᱳ ᱠᱷᱚᱱᱤᱧ ᱦᱤᱡᱩᱜ ᱠᱟᱱᱟ, ᱡᱩᱫᱤ ᱫᱩᱠ ᱯᱟᱲᱟᱣ ᱞᱮᱱᱠᱷᱟᱱ ᱜᱚᱴᱟ ᱟᱛᱳ ᱡᱟᱠᱟᱛ ᱱᱤᱥᱩᱱ ᱪᱟᱵᱟᱜᱼᱟ᱾ ᱟᱞᱮ ᱟᱛᱳ ᱨᱮ ᱡᱚᱠᱷᱚᱱ ᱠᱚ ᱨᱟᱹᱥᱠᱟᱹᱭᱟ, 10 ᱠᱤᱞᱳᱢᱤᱴᱟᱨ ᱠᱷᱚᱱ ᱥᱟᱺᱜᱤᱧ ᱦᱚᱲ ᱠᱚ ᱵᱩᱡᱷᱟᱹᱣᱟ ᱡᱮ ᱱᱩᱠᱩ ᱫᱚᱠᱚ ᱨᱟᱹᱥᱠᱟᱹᱭᱮᱫᱟ, ᱱᱚᱣᱟ ᱥᱳᱥᱟᱭᱴᱤ ᱨᱮᱱ ᱦᱚᱲ ᱠᱟᱱᱟ᱾ ᱤᱧ ᱱᱚᱣᱟ ᱥᱳᱥᱟᱭᱴᱤ ᱨᱮᱱ ᱦᱚᱲ ᱠᱟᱹᱱᱟᱹᱧ, ᱡᱟᱦᱟᱸ ᱴᱷᱮᱱ ᱫᱚ ᱟᱞᱮᱭᱟᱜ ᱱᱚᱣᱟ ᱵᱷᱤᱞᱮᱡᱽ ᱠᱟᱣᱩᱱᱥᱤᱞ ᱢᱮᱱᱟᱜ ᱛᱟᱞᱮᱭᱟ, ᱟᱞᱮ ᱨᱮᱱ ᱵᱷᱤᱞᱮᱡᱽ ᱦᱮᱰᱢᱮᱱ ᱢᱟᱹᱡᱷᱤ ᱢᱮᱱᱟᱭ ᱛᱟᱞᱮᱭᱟ᱾ ᱟᱞᱮ ᱱᱤᱛᱚᱝ ᱦᱚᱸ ᱥᱮᱸᱫᱽᱨᱟ ᱨᱮᱱᱟᱜ ᱠᱟᱛᱷᱟ ᱡᱚᱠᱷᱚᱱ ᱤᱧ ᱞᱟᱹᱭᱫᱟ, ᱦᱟᱦᱟᱲᱟ ᱫᱚ ᱵᱟᱠᱚ᱾ ᱥᱮᱸᱫᱽᱨᱟ ᱨᱮ ᱪᱟᱞᱟᱣ ᱠᱟᱛᱮ ᱱᱚᱝᱠᱟ ᱠᱟᱛᱮ ᱟᱵᱚ ᱡᱚᱛᱚ ᱵᱚᱱ ᱵᱟᱲᱟᱭᱟ, ᱥᱮᱸᱫᱽᱨᱟ ᱵᱚᱱ ᱪᱟᱞᱟᱜᱼᱟ, ᱥᱮᱸᱫᱽᱨᱟ ᱡᱤᱞ ᱪᱮᱫ ᱞᱮᱠᱟ ᱵᱚᱱ ᱥᱮᱸᱫᱽᱨᱟᱭᱟ, ᱡᱚᱛᱚ ᱠᱚ ᱵᱟᱲᱟᱭᱟ᱾ ᱢᱮᱱᱠᱷᱟᱱ ᱱᱚᱣᱟ ᱵᱷᱤᱛᱨᱤ ᱨᱮ ᱛᱤᱱᱟᱹᱜ ᱠᱚᱢᱤᱩᱱᱤᱡᱚᱢ, ᱛᱤᱱᱟᱹᱜ ᱥᱳᱥᱟᱞ ᱡᱮ ᱩᱠᱩ ᱢᱮᱱᱟᱜᱼᱟ, ᱡᱟᱦᱟᱸ ᱫᱚ ᱫᱷᱟᱹᱨᱛᱤ ᱨᱮᱱ ᱦᱚᱲ ᱴᱷᱮᱱ ᱥᱤᱠᱷᱱᱟᱹᱛ ᱞᱮᱠᱟᱱᱟᱜ ᱵᱮᱯᱟᱨ ᱢᱮᱱᱟᱜᱼᱟ᱾ ᱦᱟᱦᱟᱲᱟᱜ ᱠᱟᱱᱟ ᱠᱚ᱾ ᱟᱨ ᱡᱚᱠᱷᱚᱱ ᱛᱮᱦᱮᱧ ᱤᱧ ᱵᱷᱟᱨᱚᱛ ᱫᱤᱥᱚᱢ ᱨᱮ ᱦᱮᱡ ᱠᱟᱛᱮ ᱟᱹᱛᱩ ᱫᱤᱥᱚᱢ ᱨᱮ ᱡᱚᱠᱷᱚᱱᱤᱧ ᱪᱟᱞᱟᱜᱼᱟ, ᱛᱮᱦᱮᱧ ᱥᱮᱸᱫᱽᱨᱟ ᱵᱟᱝ ᱠᱚ ᱦᱩᱭ ᱦᱚᱪᱚᱣᱟᱜ ᱠᱟᱱᱟ᱾ ᱟᱵᱚᱨᱮᱱ ᱢᱟᱹᱡᱷᱤ ᱯᱟᱨᱜᱟᱱᱟ ᱛᱮᱦᱮᱧ ᱠᱚ ᱢᱟᱹᱱ ᱢᱟᱱᱚᱛ ᱵᱟᱹᱱᱩᱜ ᱛᱟᱠᱚᱣᱟ᱾ ᱤᱧ ᱦᱟᱸᱰᱮ ᱤᱧᱟᱹᱜ ᱦᱚᱭᱛᱳ 50 ᱵᱚᱪᱷᱚᱨ, 100 ᱵᱚᱪᱷᱚᱨ ᱤᱧᱟᱹᱜ ᱚᱞ ᱨᱮ ᱛᱟᱦᱮᱱᱟ, ᱢᱟᱹᱡᱷᱤ ᱯᱟᱨᱜᱟᱱᱟ ᱥᱤᱥᱴᱮᱢ ᱱᱚᱝᱠᱟ ᱠᱟᱱᱟ᱾ ᱟᱞᱮ ᱥᱮᱸᱫᱽᱨᱟ ᱨᱮ ᱪᱟᱞᱟᱣ ᱠᱟᱛᱮ ᱡᱚᱠᱷᱚᱱ ᱞᱮ ᱥᱮᱸᱫᱽᱨᱟᱭᱟ, ᱯᱳᱭᱞᱳ ᱛᱮᱜᱮ ᱚᱱᱮ ᱚᱱᱟ ᱠᱟᱛᱷᱟ ᱠᱚ ᱚᱞ ᱢᱮᱱᱟᱜᱼᱟ, ᱡᱟᱦᱟᱸ ᱠᱚ ᱱᱟᱣᱟ ᱠᱟᱛᱷᱟ ᱫᱚ ᱵᱟᱝ, ᱟᱯᱮᱭᱟᱜ ᱠᱟᱛᱷᱟ, ᱥᱟᱱᱟᱢ ᱠᱚᱣᱟᱜ ᱠᱟᱛᱷᱟ ᱜᱮ ᱢᱮᱱᱟᱜᱼᱟ, ᱢᱮᱱᱠᱷᱟᱱ ᱤᱧᱟᱹᱜ ᱚᱞ ᱢᱮᱱᱟᱜᱼᱟ, ᱯᱳᱭᱞᱳ ᱨᱮ ᱡᱚᱠᱷᱚᱱ ᱠᱚ ᱥᱮᱸᱫᱽᱨᱟ ᱨᱮ ᱡᱟᱦᱟᱸᱭ ᱠᱚ ᱜᱚᱡ ᱠᱮᱫᱮᱭᱟ, ᱩᱱᱤ ᱜᱮ ᱦᱟᱛᱟᱣ ᱮᱭᱟ, ᱱᱚᱝᱠᱟ ᱫᱚ ᱵᱟᱝ᱾ ᱥᱩᱨ ᱨᱮᱱ ᱡᱟᱦᱟᱸᱭ ᱠᱚ ᱮᱴᱟᱜ ᱟᱹᱛᱩ ᱨᱮᱱ ᱥᱮᱸᱫᱽᱨᱟ ᱜᱚᱲᱚ ᱞᱮᱠᱟᱛᱮ ᱠᱚ ᱦᱮᱡ ᱠᱟᱱᱟ, ᱫᱩᱨᱮ ᱢᱟᱨᱮ ᱪᱟᱞᱟᱣ ᱠᱟᱛᱮ ᱞᱟᱦᱟ ᱥᱮᱫ ᱯᱟᱹᱦᱤᱞ ᱯᱷᱟᱹᱲᱤ ᱠᱚ ᱪᱟᱜᱟᱫᱟ, ᱡᱚᱛᱚ ᱦᱚᱲ ᱠᱚ ᱵᱟᱲᱟᱭᱟ᱾ ᱱᱚᱜᱼᱚ ᱱᱟ ᱯᱷᱟᱹᱲᱤ ᱪᱟᱜᱟᱫ ᱞᱟᱹᱜᱤᱫ ᱛᱮ ᱠᱳᱱᱳ ᱠᱟᱹᱭᱡᱟᱹ ᱠᱷᱟᱹᱯᱟᱹᱨᱤ ᱵᱟᱝ ᱦᱩᱭᱩᱜᱼᱟ, ᱵᱷᱤᱥᱚᱱ ᱰᱤᱥᱤᱯᱞᱤᱱ, ᱱᱚᱣᱟ ᱰᱤᱥᱤᱯᱞᱤᱱ ᱟᱠᱚ᱾ ᱡᱚᱠᱷᱚᱱ ᱧᱮᱞ ᱟᱠᱚ ᱚᱱᱟ ᱪᱟᱜᱟᱫ ᱠᱟᱱᱟ, ᱮᱴᱟᱜ ᱟᱹᱛᱩ ᱨᱮᱱ ᱦᱮᱡ ᱠᱟᱛᱮ ᱦᱚᱸ ᱟᱫᱚ ᱡᱟᱦᱟᱱ ᱡᱷᱟᱢᱮᱞᱟ ᱵᱟᱝ ᱦᱩᱭᱩᱜᱼᱟ, ᱛᱤᱥ ᱦᱚᱸ ᱱᱚᱣᱟ ᱵᱟᱝ ᱦᱩᱭᱩᱜᱼᱟ, ᱡᱚᱛᱚ ᱯᱮ ᱵᱟᱲᱟᱭᱟ᱾ ᱢᱮᱱᱠᱷᱟᱱ ᱡᱚᱠᱷᱚᱱ ᱱᱚᱝᱠᱟᱱᱟᱜ ᱥᱤᱥᱴᱮᱢ ᱛᱟᱭᱚᱢ ᱛᱮ ᱡᱚᱠᱷᱚᱱ ᱥᱤᱢ ᱛᱟᱢ, ᱥᱩᱠᱨᱤ ᱛᱟᱢ, ᱠᱩᱞᱟᱹᱭ ᱛᱟᱢ, ᱦᱚᱨᱤᱱ ᱛᱟᱢ, ᱡᱟᱦᱟᱸ ᱠᱚᱜᱮ ᱵᱚᱱ ᱟᱹᱜᱩ ᱠᱮᱫ ᱠᱚᱣᱟ, ᱥᱟᱱᱟᱢ ᱠᱚᱯᱮ ᱵᱟᱲᱟᱭᱟ, ᱟᱹᱛᱩ ᱨᱮᱱᱟᱜ ᱥᱩᱨ ᱨᱮ ᱡᱚᱠᱷᱚᱱ ᱵᱚᱱ ᱦᱟᱹᱴᱤᱧ ᱠᱚᱣᱟ, ᱡᱚᱛᱚ ᱵᱚᱱ ᱦᱟᱹᱴᱤᱧ ᱡᱚᱝᱟ᱾ ᱠᱷᱟᱹᱞᱤ ᱦᱚᱲ ᱫᱚ ᱵᱟᱝ, ᱥᱤᱠᱟᱹᱨᱤᱭᱟᱹ ᱥᱮᱛᱟ ᱦᱚᱸ ᱵᱚᱱ ᱦᱟᱹᱴᱤᱧ ᱡᱚᱝᱟ᱾ ᱤᱱᱟᱹ ᱥᱩᱢᱩᱝ ᱫᱚ ᱵᱟᱝ, ᱡᱟᱦᱟᱸᱭ ᱠᱚ ᱨᱟᱺᱰᱤ ᱦᱚᱲ ᱢᱮᱱᱟᱜ ᱠᱚᱣᱟ, ᱡᱟᱦᱟᱸᱭ ᱨᱮᱱ ᱟᱡ ᱨᱮᱱ ᱥᱮᱸᱫᱽᱨᱟᱭ ᱞᱮᱠᱟᱱ ᱠᱚ ᱵᱟᱹᱱᱩᱜ ᱠᱚ ᱛᱟᱭᱟ, ᱩᱱᱤ ᱨᱟᱺᱰᱤ ᱜᱚᱜᱚ ᱞᱟᱹᱜᱤᱫ ᱦᱚᱸ ᱢᱤᱫᱴᱮᱱ ᱡᱩᱲᱩ ᱵᱚᱱ ᱫᱚᱦᱚᱭᱟ᱾ ᱟᱨᱦᱚᱸ ᱟᱹᱛᱩ ᱨᱮ ᱡᱩᱫᱤ ᱢᱩᱬᱩᱫ ᱟᱡᱟᱨ ᱨᱮᱱ ᱢᱮᱱᱟᱜ ᱠᱚᱣᱟ, ᱡᱟᱦᱟᱸᱭ ᱫᱚ ᱠᱩᱞᱦᱤ ᱢᱩᱪᱟᱹᱫ ᱨᱮᱱ ᱚᱲᱟᱜ ᱠᱟᱱᱟ, ᱥᱟᱱᱟᱢ ᱠᱚᱴᱷᱮᱱ ᱞᱟᱹᱭ ᱦᱩᱭᱩᱜᱼᱟ ᱡᱮ ᱟᱯᱮ ᱫᱚ ᱡᱟᱦᱟᱸᱭ ᱜᱮ ᱡᱟᱦᱟᱸ ᱞᱮᱠᱟ ᱯᱮ ᱤᱥᱤᱱᱟᱯᱮ, ᱯᱤᱴᱷᱟᱹᱭᱟᱯᱮ, ᱞᱟᱴᱷᱟᱭᱟᱯᱮ, ᱥᱟᱱᱟᱢ ᱜᱮ ᱢᱤᱫ ᱫᱷᱟᱣ ᱫᱟᱜ ᱛᱟᱢ, ᱥᱩᱱᱩᱢ ᱛᱟᱢ, ᱥᱟᱱᱟᱢ ᱜᱮ ᱮᱢᱟᱭ ᱯᱮ᱾ ᱦᱚᱸ ᱚᱱᱠᱟᱱ ᱢᱤᱫᱴᱮᱱ ᱥᱤᱥᱴᱮᱢ᱾ ᱦᱟᱦᱟᱲᱟ, ᱱᱚᱝᱠᱟᱱ ᱢᱤᱫᱴᱮᱱ, ᱱᱚᱣᱟ ᱦᱚᱸ ᱱᱤᱛᱚᱜ ᱢᱮᱱᱟᱜ ᱛᱟᱯᱮᱭᱟ, ᱦᱮᱸ? ᱚᱞ ᱨᱮ ᱵᱟᱝ, ᱵᱤᱱ ᱚᱞ ᱛᱮ, ᱦᱟᱱᱮ ᱛᱤᱱ ᱡᱩᱜᱽ ᱠᱷᱚᱱ ᱦᱤᱡᱩᱜ ᱠᱟᱱᱟ, ᱠᱳᱱᱳ ᱰᱤᱥᱴᱟᱨᱵᱮᱱᱥ ᱵᱟᱝ ᱦᱩᱭᱩᱜ᱾ ᱢᱮᱱᱠᱷᱟᱱ ᱛᱮᱦᱮᱧ ᱟᱡᱚᱫᱤᱭᱟᱹ ᱥᱮᱸᱫᱽᱨᱟ ᱵᱟᱝᱠᱚ ᱵᱚᱞᱚ ᱦᱚᱪᱚᱣᱟᱜ ᱠᱟᱱᱟ᱾ ᱚᱱᱟ ᱵᱟᱫᱟᱞ ᱛᱮ ᱞᱟᱹᱭ ᱫᱟᱠᱚ ᱠᱤᱪᱷᱩ ᱠᱤᱪᱷᱩ ᱥᱟᱱᱛᱟᱲ, ᱟᱵᱚ ᱵᱚᱱ ᱦᱚᱭᱛᱳ ᱮᱜᱽᱨᱤᱜ ᱠᱟᱱᱟ ᱵᱚᱱ ᱡᱮ 1 ᱠᱩᱭᱤᱱᱴᱟᱞ ᱥᱩᱠᱨᱤ ᱞᱮ ᱮᱢᱟ ᱯᱮᱭᱟ, ᱡᱤᱞ ᱯᱮ ᱡᱚᱢ ᱞᱟᱹᱜᱤᱫᱚᱜ ᱠᱟᱱᱟ ᱛᱚ, ᱛᱚ ᱡᱤᱞ ᱠᱷᱟᱱ ᱫᱚ ᱢᱟ ᱡᱤᱞ ᱦᱟᱛᱟᱣ ᱯᱮ, 1 ᱠᱩᱭᱤᱱᱴᱟᱞ ᱞᱮᱠᱟ, ᱥᱮᱸᱫᱽᱨᱟ ᱫᱚ ᱟᱞᱚᱯᱮ ᱵᱚᱞᱚ ᱠᱚᱣᱟ, ᱟᱨ ᱠᱩᱞᱟᱹᱭ ᱠᱚ, ᱥᱩᱠᱨᱤ ᱠᱚ, ᱢᱟᱨᱟᱜ ᱠᱚ ᱟᱞᱚᱯᱮ ᱜᱚᱡ ᱠᱚᱣᱟ᱾ ᱟᱞᱮᱨᱮᱱ ᱡᱤᱞ ᱡᱚᱢ ᱞᱟᱹᱜᱤᱫ ᱛᱮᱫᱚ ᱵᱟᱝ ᱠᱚ ᱥᱮᱸᱫᱽᱨᱟᱭᱟ᱾ ᱱᱚᱣᱟ ᱛᱟᱞᱟᱛᱮ ᱟᱞᱮᱭᱟᱜ ᱢᱤᱫᱴᱮᱱ ᱥᱤᱥᱴᱮᱢ ᱠᱚ ᱢᱮᱱᱟᱜᱼᱟ, ᱡᱟᱦᱟᱸ ᱫᱚ ᱟᱵᱚ ᱫᱤᱥᱟᱹᱭ ᱦᱩᱭᱩᱜ ᱛᱟᱵᱚᱱᱟ᱾ ᱪᱮᱫ ᱥᱤᱥᱴᱮᱢ? ᱛᱮᱦᱮᱧ ᱦᱚᱸ ᱚᱱᱟ ᱥᱮᱸᱫᱽᱨᱟ ᱛᱟᱞᱟᱛᱮ ᱡᱚᱛᱚ ᱦᱚᱲ ᱢᱤᱫ ᱥᱟᱶᱛᱮ ᱥᱮᱸᱫᱽᱨᱟ ᱨᱮᱭᱟᱜ ᱡᱮᱢᱚᱱ ᱮᱠᱤᱱ ᱢᱮᱱᱟᱜᱼᱟ, ᱢᱤᱫ ᱥᱟᱶᱛᱮ ᱦᱟᱹᱴᱤᱧ ᱡᱚᱢ ᱨᱮᱱᱟᱜ ᱢᱟᱱᱚᱥᱤᱠᱚᱛᱟ ᱢᱮᱱᱟᱜᱼᱟ᱾ ᱱᱚᱣᱟ ᱡᱩᱜᱽ ᱡᱩᱜᱽ ᱤᱧᱟᱹᱜ ᱢᱟᱭᱟᱝ ᱨᱮ ᱦᱤᱡᱩᱜ ᱠᱟᱱᱟ, ᱱᱚᱣᱟ ᱦᱟᱱᱴᱤᱝ ᱥᱤᱥᱴᱮᱢ, ᱡᱟᱦᱟᱸ ᱚᱱᱟ ᱥᱤᱥᱴᱮᱢ ᱨᱮ, ᱱᱚᱣᱟ ᱦᱟᱱᱴᱤᱝ ᱥᱤᱥᱴᱮᱢ ᱡᱩᱫᱤᱢ ᱪᱟᱵᱟᱭᱟ, ᱛᱟᱦᱚᱞᱮ ᱠᱷᱟᱱ ᱟᱞᱮ ᱠᱚ ᱵᱷᱤᱛᱨᱤ ᱨᱮ ᱟᱨ ᱡᱩᱢᱤᱫᱚᱜ ᱨᱮᱱᱟᱜ ᱢᱟᱱᱚᱥᱤᱠᱚᱛᱟ ᱵᱟᱝ ᱛᱟᱦᱮᱱᱟ, ᱟᱞᱮ ᱢᱤᱫ ᱛᱮ ᱠᱟᱹᱢᱤ ᱨᱮᱭᱟᱜ ᱢᱟᱱᱚᱥᱤᱠᱚᱛᱟ ᱵᱟᱝ ᱛᱟᱦᱮᱱᱟ᱾ ᱱᱚᱝᱠᱟᱱ ᱟᱭᱢᱟ ᱡᱤᱱᱤᱥ ᱢᱮᱱᱟᱜᱼᱟ᱾ ᱱᱚᱣᱟ ᱠᱚ ᱱᱚᱣᱟ ᱥᱠᱨᱤᱯᱴ ᱨᱮ ᱢᱮᱱᱛᱮ ᱢᱮᱱᱟᱜᱼᱟ᱾ Thank you very much visits again. Do support with your valuable opinion, like and subscribe.